ᱛᱮᱦᱮᱧ ᱱᱟᱣᱟ ᱵᱷᱤᱰᱤᱭᱳ ᱥᱟᱞᱟᱜ ᱛᱤᱧ ᱦᱮᱡ ᱮᱱ ᱛᱟᱵᱚᱱᱟ᱾ ᱜᱟᱛᱮ ᱠᱚ, ᱠᱨᱤᱥᱱᱟ ᱦᱟᱸᱥᱫᱟᱭ ᱫᱷᱚᱨᱚᱢ ᱜᱩᱨᱩ ᱠᱚᱭ ᱮᱠᱥᱯᱳᱡᱽ ᱠᱟᱜ ᱠᱚᱣᱟᱭ, ᱚᱯᱚᱢᱟᱱ ᱠᱟᱜ ᱠᱚᱣᱟᱭ, ᱮᱜᱮᱨ ᱠᱟᱜ ᱠᱚᱣᱟᱭ᱾ ᱛᱚ ᱚᱱᱟ ᱵᱷᱤᱰᱤᱭᱳ ᱤᱧ ᱩᱫᱩᱜ ᱵᱚᱱᱟ, ᱵᱷᱤᱰᱤᱭᱳ ᱵᱚᱱ ᱧᱮᱞ ᱤᱫᱤᱭᱟ᱾ ᱟᱨ ᱠᱨᱤᱥᱱᱚ ᱦᱟᱸᱥᱫᱟᱭ ᱢᱮᱱ ᱦᱚᱪᱚᱭᱮᱫᱟ, ᱯᱩᱨᱟᱹ ᱞᱩᱜᱽᱲᱤ ᱢᱩᱜᱽᱲᱤ ᱚᱴᱟᱜ ᱠᱟᱛᱮ ᱯᱮᱸᱫᱟᱨᱮ ᱫᱚᱢᱟᱣ ᱠᱚᱣᱟᱭ ᱥᱮ ᱯᱮᱸᱫᱟᱨᱮ ᱪᱮᱴᱟᱜ ᱠᱚᱣᱟᱭ ᱥᱮ ᱫᱟᱞ ᱠᱚᱣᱟᱭ, ᱚᱱᱠᱟᱭ ᱞᱟᱹᱭ ᱦᱚᱪᱚᱭᱮᱫᱟ ᱜᱟᱛᱮ ᱠᱚ᱾ ᱛᱚ ᱠᱨᱤᱥᱱᱟ ᱦᱟᱸᱥᱫᱟ ᱚᱱᱟ ᱴᱷᱤᱠ ᱜᱮ ᱞᱟᱹᱭ ᱦᱚᱪᱚᱭᱮᱫᱟ ᱥᱮ ᱵᱮᱴᱷᱤᱠ ᱜᱮ ᱞᱟᱹᱭ ᱦᱚᱪᱚᱭᱮᱫᱟ, ᱠᱚᱢᱮᱱᱴ ᱛᱟᱵᱚᱱ ᱯᱮ᱾ ᱟᱨ ᱫᱷᱚᱨᱚᱢ ᱜᱩᱨᱩ ᱠᱚ, ᱟᱯᱮ ᱥᱚᱱᱛᱚᱨ ᱛᱟᱦᱮᱱ ᱯᱮ᱾ ᱟᱯᱮ ᱫᱷᱚᱨᱚᱢ ᱧᱩᱛᱩᱢ ᱛᱮ ᱫᱩ ᱱᱚᱢᱵᱚᱨ ᱯᱮ ᱠᱟᱹᱢᱤᱭᱮᱫᱟ, ᱦᱟᱱᱟ ᱱᱟᱣᱟ ᱯᱮ ᱠᱟᱨᱵᱟᱨ ᱫᱟ ᱟᱨ ᱫᱤᱥᱚᱢ ᱦᱚᱲᱟᱜ ᱵᱚᱦᱚᱜ ᱯᱮ ᱠᱷᱟᱨᱟᱯ ᱫᱟ᱾ ᱛᱚ ᱱᱚᱣᱟ ᱠᱚ ᱤᱧ ᱫᱚ ᱵᱟᱹᱧ ᱢᱮᱱᱫᱟ, ᱠᱨᱤᱥᱱᱟ ᱦᱟᱸᱥᱫᱟᱭ ᱢᱮᱱᱫᱟ᱾ ᱜᱟᱛᱮ ᱠᱚ, ᱱᱚᱣᱟ ᱠᱚ ᱪᱮᱫ ᱥᱚᱴᱷᱤᱠ ᱮ ᱢᱮᱱᱫᱟ ᱥᱮ ᱵᱮᱴᱷᱤᱠ ᱮ ᱢᱮᱱᱫᱟ? ᱟᱯᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱱᱚᱣᱟ ᱠᱚᱫᱚ ᱴᱷᱤᱠ ᱜᱮ ᱢᱮᱱᱫᱟ᱾ ᱟᱨ ᱫᱷᱚᱨᱚᱢ ᱧᱩᱛᱩᱢ ᱛᱮ ᱟᱭᱢᱟ ᱠᱤᱪᱷᱩ ᱪᱟᱞᱟᱜ ᱠᱟᱱᱟ᱾ ᱛᱚ ᱢᱟ, ᱱᱚᱣᱟ ᱵᱷᱤᱰᱤᱭᱳ ᱧᱮᱞ ᱤᱫᱤ ᱛᱟᱵᱚᱱ ᱯᱮ, ᱵᱟᱵᱚᱱ ᱵᱩᱡᱷᱟᱹᱣ ᱫᱟᱲᱮᱭᱟᱜ ᱠᱷᱟᱱ ᱵᱟᱵᱚᱱ ᱵᱩᱡᱷᱟᱹᱣ ᱫᱟᱲᱮᱭᱟᱜᱼᱟ, ᱩᱥᱟᱹᱨᱟ ᱧᱮᱞ ᱛᱟᱵᱚᱱ ᱯᱮ᱾ धर्मांतरण और आदिवासियों को लेकर सियासी बहस तेज हो गई है। मुख्यमंत्री विष्णुदेव साय ने ताजा बयान में यह कहा है कि राज्य सरकार धर्मांतरण के खिलाफ कड़ा कदम उठा रही है, लेकिन कुछ संस्थाएं और विधर्मी लोग आदिवासियों को बहकाकर उनका धर्म बदल रहे हैं। इसे लेकर सरकार भी सख्त है। मुख्यमंत्री यहीं नहीं रुके। विष्णुदेव साय ने यह भी कहा कि आदिवासी सबसे बड़ा हिंदू है, यानी सीएम साय ने आदिवासियों को हिंदू बताया है। इधर पीसीसी चीफ दीपक बैज कह रहे हैं कि क्या विष्णुदेव साय हिंदू मुस्लिम का सर्टिफिकेट बांटने के लिए मुख्यमंत्री बने क्या? ये तो कह दिया, तंज तो कस दिया दीपक बैज ने, लेकिन ये नहीं बताया कि कांग्रेस आदिवासियों को हिंदू मानती है या नहीं। मुख्यमंत्री का भी बयान सुनें और दीपक बैज का भी बयान सुनें। गौरी गौरा भी शिव पार्वती हैं और शिव पार्वती तो शिव पार्वती है ही है। तो इसलिए हम कहते हैं कि आदिवासी सबसे बड़े हैं। कई ऐसी एजेंसियां देश को तोड़ने का काम कर रही हैं, सनातन को कमज़ोर करने का काम कर रही हैं और जो आदिवासी हैं उनको बहकाने का प्रयत्न चल रहा है कि आदिवासी हिंदू नहीं है, जो कि सर्वथा गलत है। ᱟᱹᱫᱤᱵᱟᱹᱥᱤ ᱠᱚᱫᱚ ᱦᱤᱱᱫᱩ ᱠᱟᱱᱟ ᱠᱚ, ᱮᱱᱠᱷᱟᱱ ᱪᱮᱫ ᱮᱢ ᱞᱟᱹᱭᱟ? ᱱᱚᱣᱟ ᱵᱷᱟᱨᱚᱛ ᱵᱚᱨᱥᱚ ᱨᱮ ᱥᱚᱝᱵᱤᱫᱷᱟᱱ ᱡᱟᱦᱟᱸ ᱚᱞ ᱟᱠᱟᱱᱟ, ᱱᱚᱣᱟ ᱥᱚᱝᱵᱤᱫᱷᱟᱱ ᱨᱮ ᱢᱮᱱᱟᱜᱼᱟ ᱡᱮ ᱡᱟᱦᱟᱸᱭ ᱦᱚᱲ ᱡᱟᱦᱟᱱᱟᱜ ᱜᱮ ᱩᱭᱦᱟᱹᱨ ᱫᱟᱲᱮᱭᱟᱜᱼᱟᱭ, ᱚᱱᱟᱭ ᱨᱚᱲ ᱫᱟᱲᱮᱭᱟᱜᱼᱟᱭ᱾ ᱚᱱᱟ ᱨᱟᱭᱤᱴ ᱴᱩ ᱮᱠᱥᱯᱨᱮᱥᱚᱱ ᱢᱮᱱᱟᱜᱼᱟ ᱯᱷᱟᱱᱰᱟᱢᱮᱱᱴᱟᱞ ᱨᱟᱭᱤᱴ ᱨᱮ᱾ ᱟᱫᱚ ᱩᱱᱤ ᱚᱱᱟ ᱨᱮᱱᱟᱜ ᱚᱫᱷᱤᱠᱟᱨ ᱮ ᱤᱭᱩᱡᱽ ᱮᱜᱼᱟᱭ, ᱩᱱᱤ ᱢᱮᱱ ᱡᱚᱝ ᱠᱟᱱᱟᱭ, ᱚᱱᱟᱛᱮ ᱟᱡ ᱨᱟᱹᱥᱠᱟᱹᱭ ᱵᱩᱡᱷᱟᱹᱣᱮᱜᱼᱟᱭ᱾ ᱟᱨ ᱚᱱᱟᱛᱮ ᱟᱡᱨᱮᱱ ᱯᱟᱨᱴᱤ ᱨᱮᱱ ᱡᱟᱦᱟᱸ ᱡᱮ ᱟᱞᱟ ᱠᱟᱢᱟᱱ ᱠᱚ ᱢᱮᱱᱟ, ᱦᱟᱭ ᱠᱟᱢᱟᱱ ᱠᱚ, ᱩᱱᱠᱩᱭ ᱨᱟᱹᱥᱠᱟᱹ ᱦᱚᱪᱚᱭᱮᱫ ᱠᱚᱣᱟᱭ, ᱠᱩᱥᱤ ᱦᱚᱪᱚᱭᱮᱫ ᱠᱚᱣᱟᱭ ᱡᱮ ᱤᱧ ᱫᱚ ᱤᱧ ᱟᱹᱫᱤᱵᱟᱹᱥᱤ ᱵᱮᱥ ᱤᱧ ᱟᱹᱠᱷᱨᱤᱧ ᱫᱟᱲᱮᱭᱟᱠᱚᱣᱟ ᱢᱮᱱᱛᱮ ᱱᱚᱣᱟ ᱡᱤᱱᱤᱥ ᱮ ᱞᱟᱹᱭᱮᱜᱼᱟᱭ᱾ ᱱᱚᱣᱟ ᱨᱮᱱᱟᱜ ᱢᱟᱱᱮ ᱫᱚ ᱱᱚᱣᱟ ᱵᱩᱡᱷᱟᱹᱜ ᱠᱟᱱᱟ ᱡᱮ ᱟᱹᱫᱤᱵᱟᱹᱥᱤ ᱦᱤᱱᱫᱩ ᱠᱟᱱᱟ ᱠᱚ, ᱦᱤᱱᱫᱩ ᱫᱷᱚᱨᱚᱢ ᱛᱤᱥ ᱵᱮᱱᱟᱣ ᱮᱱᱟ, ᱦᱤᱱᱫᱩ ᱫᱷᱚᱨᱚᱢ ᱨᱤᱱᱤᱡ ᱟᱠᱚ ᱵᱮᱱᱟᱣᱤᱡ ᱚᱠᱚᱭ ᱠᱟᱱᱟᱭ, ᱦᱮᱸ ᱪᱮ, ᱚᱠᱟ ᱠᱷᱚᱱ ᱦᱮᱡ ᱮᱱᱟ, ᱩᱛᱯᱚᱛᱛᱤ ᱚᱠᱚᱭ ᱠᱟᱱᱟ, ᱥᱟᱹᱨᱤᱜᱮ ᱦᱤᱱᱫᱩ ᱫᱷᱚᱨᱚᱢ ᱠᱟᱱᱟ ᱪᱮ ᱱᱚᱣᱟ ᱫᱚ ᱫᱷᱚᱨᱚᱢ ᱫᱚ ᱵᱟᱝ ᱠᱟᱱᱟ? ᱛᱚ ᱟᱹᱰᱤᱜᱟᱱ ᱥᱟᱣᱟᱞ ᱢᱮᱱᱟᱜᱼᱟ᱾ ᱟᱫᱚ ᱱᱩᱭ ᱫᱚ ᱠᱮᱵᱚᱞ ᱱᱚᱣᱟ ᱢᱮᱱ ᱠᱟᱛᱮᱱ ᱟᱡ ᱵᱤᱡᱮᱯᱤ ᱨᱮ ᱢᱤᱫᱴᱤᱡ ᱡᱟᱭᱜᱟ, ᱚᱱᱟ ᱴᱷᱟᱶ ᱥᱩᱨᱚᱠᱪᱷᱤᱛ ᱫᱚᱦᱚ ᱥᱟᱱᱟᱭ ᱠᱟᱱᱟ ᱡᱮ ᱱᱩᱭ ᱞᱮᱠᱟᱱ, ᱤᱧ ᱞᱮᱠᱟᱱ ᱵᱮᱢᱟᱱ ᱦᱚᱲ ᱫᱚ ᱟᱨ ᱵᱟᱹᱱᱩᱜ ᱠᱚᱣᱟ ᱢᱮᱱᱛᱮ, ᱱᱚᱣᱟ ᱟᱡ ᱮ ᱞᱟᱹᱭ ᱯᱨᱩᱯᱷ ᱮᱜᱼᱟ᱾ ᱪᱮᱫᱟᱜ ᱥᱮ ᱟᱹᱫᱤᱵᱟᱹᱥᱤ ᱡᱩᱫᱤ ᱟᱢ ᱦᱤᱱᱫᱩᱢ ᱞᱟᱹᱭ ᱠᱚᱣᱟ, ᱥᱟᱱᱟᱛᱚᱱᱮᱢ ᱞᱟᱹᱭ ᱠᱚᱣᱟ, ᱱᱚᱣᱟ ᱫᱚ ᱩᱱᱠᱩ ᱦᱚᱸᱠᱚ ᱵᱟᱲᱟᱭᱟ ᱡᱮ ᱱᱩᱠᱩ ᱫᱚᱠᱚ ᱵᱟᱝ ᱠᱟᱱᱟ ᱢᱮᱱᱛᱮ᱾ ᱞᱮᱠᱤᱱ ᱟᱢ ᱞᱮᱠᱟᱱ ᱦᱚᱲ ᱫᱟᱞᱟᱞᱤ, ᱤᱢᱟᱱᱫᱟᱨᱤ ᱛᱮ ᱟᱹᱰᱤᱢ ᱫᱟᱞᱟᱞᱤᱭᱮᱜᱼᱟ, ᱱᱚᱣᱟ ᱜᱮ ᱩᱱᱠᱩ ᱞᱟᱹᱜᱤᱫ ᱫᱚ ᱟᱹᱰᱤ ᱥᱚᱵᱷᱟᱜᱽᱭᱚ ᱠᱟᱱᱟ ᱡᱮ ᱟᱢ ᱞᱮᱠᱟᱱ ᱠᱚ ᱫᱟᱞᱟᱞ ᱠᱚ ᱧᱟᱢ ᱟᱠᱟᱫ ᱠᱚᱣᱟ᱾ ᱟᱨ ᱱᱚᱣᱟ ᱟᱢ ᱫᱟᱨᱟᱭ ᱛᱮ ᱵᱮᱥ ᱠᱟᱹᱢᱤ ᱦᱩᱭ ᱫᱟᱲᱮᱭᱟᱜᱼᱟ, ᱩᱱᱠᱩ ᱠᱚ ᱵᱩᱡᱽ ᱧᱟᱢ ᱟᱠᱟᱫᱼᱟ᱾ ᱚᱱᱠᱟᱜᱮ ᱩᱲᱤᱥᱥᱟ ᱨᱮᱦᱚᱸ ᱚᱱᱠᱟᱜᱮ, ᱢᱟᱱᱮ ᱥᱟᱨᱱᱟ ᱥᱟᱱᱟᱛᱚᱱ ᱢᱤᱫ ᱜᱮᱭᱟ ᱢᱮᱱᱛᱮ ᱯᱩᱨᱟᱹ ᱵᱤᱡᱮᱯᱤ ᱠᱚ ᱫᱟᱲᱮ ᱠᱮᱫᱮᱭᱟ᱾ ᱟᱫᱚ ᱟᱵᱚᱨᱮᱱ ᱦᱚᱲ ᱫᱚ ᱚᱱᱟ ᱯᱚᱞᱤᱴᱤᱠᱟᱞ ᱤᱭᱟᱹ ᱪᱮᱫ ᱦᱚᱸ ᱵᱟᱝ ᱠᱚ ᱵᱩᱡᱷᱟᱹᱣ ᱧᱟᱢᱟ ᱡᱮ ᱚᱠᱟ ᱪᱮᱫ ᱠᱟᱛᱷᱟᱭ ᱢᱮᱱᱮᱜᱼᱟ, ᱚᱱᱟ ᱨᱮᱱᱟᱜ ᱢᱟᱱᱮ ᱪᱮᱫ ᱠᱟᱱᱟ, ᱚᱱᱟ ᱵᱟᱝ ᱠᱚ ᱵᱩᱡᱷᱟᱹᱣ ᱧᱟᱢᱟ᱾ ᱟᱵᱚᱨᱮᱱ, ᱢᱟᱱᱮ, ᱞᱟᱹᱭ ᱟᱵᱤᱱ ᱠᱟᱱᱟᱞᱤᱧ, ᱚᱞ ᱯᱟᱲᱦᱟᱣ ᱦᱚᱲ ᱪᱮᱫ ᱦᱚᱸ ᱚᱱᱟ ᱠᱨᱚᱱᱳᱞᱚᱡᱤ ᱵᱟᱠᱚ ᱵᱩᱡᱷᱟᱹᱣᱟ ᱯᱚᱞᱤᱴᱤᱠᱥ ᱨᱮᱱᱟᱜ, ᱟᱨ ᱚᱱᱟ ᱵᱤᱨᱳᱫᱷ ᱨᱮ ᱢᱮᱱ ᱦᱚᱸ ᱵᱟᱠᱚ ᱢᱮᱱᱟ᱾ ᱡᱟᱦᱟᱸ ᱠᱟᱨᱚᱱ ᱛᱮ ᱟᱹᱛᱩ ᱫᱤᱥᱚᱢ ᱦᱚᱲ ᱡᱟᱦᱟᱸᱭ ᱡᱮ ᱯᱨᱮᱥ ᱢᱤᱰᱤᱭᱟ ᱮᱢᱟᱱ ᱠᱚᱨᱮ ᱠᱷᱚᱱ ᱟᱹᱰᱤ ᱯᱷᱟᱨᱟᱠ ᱨᱮ ᱢᱮᱱᱟᱭᱟ, ᱩᱱᱤ ᱫᱚ ᱵᱮᱪᱟᱨᱟ, ᱩᱱᱤ ᱪᱮᱫ ᱮ ᱪᱤᱠᱟᱹᱭᱟ, ᱩᱱᱤ ᱢᱟ ᱵᱟᱭ ᱵᱩᱡᱷᱟᱹᱣ ᱫᱟᱲᱮᱭᱟᱜ ᱠᱟᱱᱟ, ᱩᱱᱤ ᱩᱭᱦᱟᱹᱨᱮᱜᱼᱟ ᱱᱚᱣᱟ ᱜᱮ ᱥᱟᱹᱨᱤᱭᱟᱜ ᱠᱟᱱᱟ᱾ ᱚᱱᱟ ᱠᱷᱟᱹᱛᱤᱨ ᱛᱮ ᱟᱵᱚ ᱵᱚᱱ ᱮᱲᱮ ᱦᱚᱪᱚᱜ ᱠᱟᱱᱟ᱾ ᱟᱨ ᱠᱨᱤᱥᱱᱟ ᱜᱚᱝᱠᱮ, ᱦᱚᱸᱜᱼᱚᱭ ᱡᱟᱦᱟᱸ ᱞᱮᱠᱟ ᱥᱤᱮᱢ, ᱠᱨᱤᱥᱱᱟ ᱜᱚᱝᱠᱮ ᱡᱟᱦᱟᱸ ᱞᱮᱠᱟ ᱱᱩᱱᱟᱹᱜ ᱢᱟᱨᱟᱝ ᱯᱚᱫᱽ ᱨᱮ ᱢᱮᱱᱟᱜ ᱟᱠᱟᱫᱮᱭᱟ, ᱩᱱᱤᱭᱟᱜ ᱡᱟᱦᱟᱸ ᱢᱮᱱᱴᱟᱞᱤᱴᱤ, ᱩᱱᱤ ᱡᱟᱦᱟᱸᱭ ᱩᱭᱦᱟᱹᱨ ᱮᱫᱟᱭ, ᱚᱱᱟᱜᱮ ᱞᱟᱹᱭ ᱮᱫᱟᱭ, ᱡᱟᱦᱟᱸ ᱞᱮᱠᱟ ᱦᱤᱱᱫᱩ ᱜᱮ, ᱢᱟᱱᱮ ᱟᱹᱫᱤᱵᱟᱹᱥᱤ ᱦᱤᱱᱫᱩ ᱠᱟᱱᱟ ᱠᱚ, ᱮᱱᱠᱷᱟᱱ ᱩᱱᱤ ᱚᱞ ᱛᱚᱞ ᱛᱮᱦᱚᱸ ᱛᱚ ᱚᱱᱟᱜᱮ ᱚᱞ ᱛᱚᱞᱟᱭ, ᱥᱟᱱᱟᱢ ᱠᱚᱜᱮ ᱛᱚ ᱦᱤᱱᱫᱩ ᱠᱚᱣᱟᱭ᱾ ᱚᱱᱟ ᱢᱟ ᱩᱱᱤ ᱢᱟᱭ ᱢᱮᱱ ᱜᱮᱭᱟᱭ᱾ ᱛᱚ ᱟᱹᱵᱤᱱᱤᱡ ᱦᱚᱲ ᱡᱟᱦᱟᱸᱭ ᱢᱮᱱᱟᱭᱟ, ᱨᱟᱥᱴᱨᱚᱯᱚᱛᱤ ᱠᱟᱱᱟᱭ, ᱱᱩᱭ ᱢᱟ ᱥᱤᱫᱷᱟᱹᱭ ᱢᱮᱱ ᱫᱟᱲᱮᱭᱟᱜᱼᱟᱭ ᱛᱚ ᱡᱮ ᱟᱹᱫᱤᱵᱟᱹᱥᱤ ᱫᱚ ᱦᱤᱱᱫᱩ ᱠᱚ ᱵᱟᱝ ᱠᱟᱱᱟ ᱢᱮᱱᱛᱮ᱾ ᱮᱠᱟᱞ, ᱮᱠᱟᱞ, ᱮᱠᱟᱞ᱾ ᱨᱟᱥᱴᱨᱚᱯᱚᱛᱤ ᱚᱠᱚᱭ ᱢᱚᱪᱟᱨᱮ ᱪᱟᱹᱵᱤ ᱟᱠᱟᱫᱮᱭᱟ? ᱚᱠᱚᱭᱮ ᱢᱟᱱᱟ ᱟᱠᱟᱫᱮᱭᱟ ᱨᱟᱥᱴᱨᱚᱯᱚᱛᱤ ᱱᱚᱣᱟ ᱟᱞᱚᱢ ᱢᱮᱱᱟ ᱢᱮᱱᱛᱮ? ᱨᱟᱥᱴᱨᱚᱯᱚᱛᱤ ᱡᱚᱠᱷᱚᱱ ᱟᱹᱵᱤᱱ ᱥᱟᱱᱛᱟᱲ ᱜᱟᱛᱟᱠ ᱨᱤᱱᱤᱡ ᱱᱩᱭ ᱱᱚᱣᱟ ᱵᱟᱭ ᱢᱮᱱ ᱫᱟᱲᱮᱭᱟᱜ ᱠᱟᱱᱟᱭ ᱡᱮ ᱟᱹᱫᱤᱵᱟᱹᱥᱤ ᱫᱚ ᱱᱩᱠᱩ ᱫᱚ ᱦᱤᱱᱫᱩ ᱫᱚᱠᱚ ᱵᱟᱝ ᱠᱟᱱᱟ, ᱱᱩᱠᱩ ᱫᱚ ᱯᱨᱟᱠᱨᱤᱛᱤᱠ ᱠᱟᱱᱟ ᱠᱚ, ᱚᱱᱟ ᱫᱷᱚᱨᱚᱢ ᱵᱮᱱᱟᱜ ᱠᱟᱱᱟ ᱠᱚ, ᱢᱟᱱᱮ ᱵᱤᱯᱷᱳᱨ ᱵᱤᱥᱤ ᱡᱟᱦᱟᱸ ᱡᱮ ᱢᱮᱱᱟᱜᱼᱟ, ᱵᱤᱯᱷᱳᱨ ᱠᱨᱟᱭᱤᱥᱴ ᱠᱷᱚᱱ ᱦᱚᱸ 10,000 ᱥᱟᱞ ᱢᱟᱲᱟᱝ ᱨᱮᱱ ᱠᱟᱱᱟ ᱠᱚ ᱱᱚᱣᱟ ᱟᱞᱮ ᱢᱟᱱᱣᱟ ᱫᱚ, ᱟᱹᱫᱤᱵᱟᱹᱥᱤ ᱫᱚ᱾ ᱟᱞᱮ ᱫᱚ ᱚᱠᱚᱭ ᱫᱷᱚᱨᱚᱢ ᱨᱮᱱ ᱦᱚᱸᱞᱮ ᱵᱟᱝ ᱠᱟᱱᱟ, ᱟᱞᱮ ᱫᱚ ᱫᱷᱚᱨᱚᱢ ᱯᱩᱨᱵᱤ ᱨᱮᱱ ᱠᱟᱱᱟᱞᱮ᱾ ᱱᱚᱣᱟ ᱥᱚᱝᱵᱤᱫᱷᱟᱱ ᱯᱩᱨᱵᱤ ᱨᱮᱱ ᱠᱟᱱᱟᱞᱮ, ᱫᱷᱚᱨᱚᱢ ᱯᱩᱨᱵᱤ ᱨᱮᱱ ᱦᱚᱲ ᱠᱟᱱᱟᱞᱮ ᱟᱹᱫᱤᱵᱟᱹᱥᱤ ᱫᱚ᱾ ᱤᱱᱟᱹᱠᱷᱟᱱ ᱱᱚᱣᱟ ᱠᱟᱛᱷᱟ ᱨᱟᱥᱴᱨᱚᱯᱚᱛᱤ ᱫᱚ ᱚᱠᱚᱭ ᱠᱚ ᱢᱟᱱᱟ ᱟᱠᱟᱫᱮᱭᱟ? ᱟᱫᱚ ᱚᱱᱟ ᱜᱮᱞᱤᱧ ᱢᱮᱱᱮᱫ, ᱡᱟᱦᱟᱸᱭ ᱜᱮ ᱚᱱᱟ ᱜᱟᱛᱟᱠ ᱨᱮᱠᱚ ᱥᱮᱱ ᱟᱠᱟᱱ ᱠᱷᱟᱱ ᱩᱱᱠᱩ ᱫᱚ ᱱᱚᱣᱟ ᱠᱟᱛᱷᱟ ᱠᱚ ᱢᱮᱱ ᱜᱮᱭᱟ᱾ ᱩᱱᱠᱩ ᱱᱚᱣᱟ ᱢᱮᱱ ᱞᱟᱹᱜᱤᱫ ᱛᱮᱜᱮ ᱛᱚ ᱚᱸᱰᱮ ᱠᱚ ᱥᱤᱨᱟᱹ ᱢᱚᱱᱛᱨᱤ ᱠᱚ ᱵᱮᱱᱟᱣ ᱟᱠᱟᱫᱮᱭᱟ᱾ ᱛᱮᱦᱮᱧ ᱫᱩᱥᱮ ᱱᱟᱦᱟᱜ ᱩᱲᱤᱥᱥᱟ ᱨᱤᱱᱤᱡ ᱥᱤᱨᱟᱹ ᱢᱚᱱᱛᱨᱤ ᱡᱟᱦᱟᱸᱭ ᱡᱮ ᱢᱳᱦᱚᱱ ᱢᱟᱹᱡᱷᱤ ᱢᱮᱱᱟᱭᱟ, ᱥᱟᱱᱛᱟᱲ ᱠᱟᱱᱟᱭ᱾ ᱩᱱᱤ ᱢᱮᱱ ᱫᱟᱲᱮᱭᱟᱜᱼᱟᱭ ᱡᱮ ᱥᱟᱱᱛᱟᱲ ᱠᱚ ᱭᱟ ᱟᱹᱫᱤᱵᱟᱹᱥᱤ ᱠᱚᱫᱚ ᱠᱚ ᱥᱟᱨᱱᱟ ᱠᱟᱱᱟ ᱢᱮᱱᱛᱮ? ᱢᱮᱱ ᱢᱟᱭ ᱥᱮ, ᱮᱱᱮ ᱦᱤᱞᱳᱜ ᱜᱮ ᱟᱡᱟᱜ ᱥᱤᱨᱟᱹ ᱢᱚᱱᱛᱨᱤ ᱚᱱᱟ ᱪᱮᱭᱟᱨ ᱠᱷᱚᱱ ᱠᱚ ᱚᱨ ᱟᱬᱜᱚᱭᱮᱭᱟ᱾ ᱛᱚ ᱱᱩᱭ ᱦᱚᱸ ᱚᱱᱠᱟ ᱜᱮ, ᱢᱟᱱᱮ ᱩᱲᱤᱥᱥᱟ ᱨᱤᱱᱤᱡ ᱟᱹᱫᱤᱵᱟᱹᱥᱤ ᱢᱩᱠᱷᱭᱚᱢᱚᱱᱛᱨᱤ ᱠᱟᱱ ᱜᱮᱭᱟᱭ, ᱞᱮᱠᱤᱱ ᱟᱹᱫᱤᱵᱟᱹᱥᱤ ᱞᱟᱹᱜᱤᱫ ᱫᱚ ᱵᱟᱭ ᱢᱮᱱ ᱫᱟᱲᱮᱭᱟᱜᱼᱟ᱾ ᱪᱮᱫᱟᱜ ᱥᱮ ᱚᱱᱟ ᱵᱟᱝ ᱢᱮᱱ ᱠᱷᱟᱹᱛᱤᱨ ᱜᱮ ᱥᱤᱨᱟᱹ ᱢᱚᱱᱛᱨᱤ ᱠᱚ ᱵᱮᱱᱟᱣ ᱟᱠᱟᱫᱮᱭᱟ᱾ ᱚᱱᱟ ᱵᱟᱭ ᱢᱮᱱ ᱫᱟᱲᱮᱭᱟᱜ ᱠᱷᱟᱹᱛᱤᱨ ᱛᱮᱜᱮ ᱡᱮ ᱱᱚᱝᱠᱟᱱ ᱡᱟᱦᱟᱸᱭ ᱫᱟᱞᱟᱞ ᱠᱚ, ᱡᱟᱦᱟᱸᱭ ᱵᱟᱭ ᱢᱮᱱ ᱫᱟᱲᱮᱭᱟᱜᱼᱟᱭ, ᱩᱱᱤ ᱜᱮ ᱱᱟᱦᱟᱜ ᱚᱱᱟ ᱥᱤᱨᱟᱹ ᱢᱚᱱᱛᱨᱤ ᱫᱟᱣ ᱫᱚᱭ ᱧᱟᱢᱟᱭ᱾ ᱟᱨ ᱡᱟᱦᱟᱸᱭ ᱨᱟᱥᱴᱨᱚᱯᱚᱛᱤ ᱨᱮ ᱫᱩᱲᱩᱵ ᱠᱟᱛᱮ ᱡᱟᱦᱟᱸᱭ ᱡᱮ ᱟᱹᱫᱤᱢ ᱠᱚᱣᱟᱜ ᱵᱟᱭ ᱨᱚᱲ ᱫᱟᱲᱮᱭᱟᱜᱼᱟᱭ, ᱚᱱᱠᱟᱱᱤᱡ ᱜᱮᱠᱚ ᱵᱮᱱᱟᱣᱮᱭᱟ᱾ ᱛᱮᱦᱮᱧ ᱥᱚᱝᱵᱤᱫᱷᱟᱱ ᱨᱮᱱᱟᱜ ᱩᱱᱟᱹᱜ ᱩᱞᱞᱚᱝᱜᱷᱚᱱ ᱦᱩᱭᱩᱜ ᱠᱟᱱᱟ, ᱨᱟᱥᱴᱨᱚᱯᱚᱛᱤ ᱢᱤᱫᱴᱤᱡ ᱠᱟᱛᱷᱟᱭ ᱢᱮᱱ ᱟᱠᱟᱫᱼᱟ? ᱛᱮᱦᱮᱧ ᱢᱚᱱᱤᱯᱩᱨ ᱨᱮ ᱟᱹᱫᱤᱵᱟᱹᱥᱤ ᱠᱚ ᱜᱚᱡ ᱦᱚᱪᱚᱜ ᱠᱟᱱᱟ, ᱚᱸᱰᱮ ᱠᱚ ᱜᱷᱚᱨᱥᱚᱱ ᱦᱚᱪᱚᱜ ᱠᱟᱱᱟ, ᱵᱚᱞᱟᱛᱠᱟᱨ ᱦᱚᱪᱚᱜ ᱠᱟᱱᱟ ᱠᱚ, ᱢᱟᱨᱰᱟᱨ ᱦᱚᱪᱚᱜ ᱠᱟᱱᱟ ᱠᱚ, ᱞᱮᱠᱤᱱ ᱚᱸᱰᱮ ᱞᱟᱹᱜᱤᱫ ᱢᱤᱫ ᱫᱤᱱ ᱦᱚᱸ ᱠᱷᱮᱫ ᱵᱮᱠᱛ ᱵᱟᱭ ᱮᱢ ᱟᱠᱟᱫᱼᱟ, ᱚᱸᱰᱮ ᱫᱩᱠ ᱵᱟᱭ ᱯᱨᱚᱠᱟᱴ ᱟᱠᱟᱫᱼᱟ᱾ ᱤᱱᱟᱹᱠᱷᱟᱱ ᱟᱹᱵᱤᱱ ᱪᱮᱫ ᱵᱤᱱ ᱯᱟᱹᱛᱭᱟᱹᱜᱼᱟ, ᱥᱚᱝᱵᱤᱫᱷᱟᱱ ᱛᱮ ᱫᱤᱥᱚᱢ ᱪᱟᱞᱟᱜ ᱠᱟᱱᱟ ᱪᱮ ᱛᱮᱦᱮᱧ ᱠᱚᱨᱯᱳᱨᱮᱴ ᱠᱚᱣᱟᱜ ᱴᱟᱠᱟ ᱯᱩᱭᱥᱟᱹ ᱛᱮ ᱫᱤᱥᱚᱢ ᱪᱟᱞᱟᱜ ᱠᱟᱱᱟ? ᱟᱹᱰᱤ ᱢᱟᱨᱟᱝ ᱢᱤᱫᱴᱤᱡ ᱱᱚᱣᱟ ᱪᱤᱱᱛᱟᱹ ᱨᱮᱱᱟᱜ ᱵᱤᱥᱚᱭ ᱠᱟᱱᱟ᱾ ᱟᱵᱚ ᱵᱷᱟᱨᱚᱛ ᱨᱮ ᱟᱹᱫᱤᱵᱟᱹᱥᱤ ᱟᱹᱰᱤᱜᱟᱱ ᱵᱩᱫᱽᱫᱷᱤᱡᱤᱵᱤ ᱢᱮᱱᱟᱜ ᱠᱚᱣᱟ, ᱫᱤᱞᱞᱤ ᱢᱩᱢᱵᱟᱭ ᱨᱮᱠᱚ ᱛᱟᱦᱮᱱ ᱠᱟᱱᱟ, ᱠᱳᱞᱠᱟᱛᱟ ᱵᱟᱡᱟᱨ ᱨᱮᱠᱚ ᱛᱟᱦᱮᱱ ᱠᱟᱱᱟ, ᱟᱹᱰᱤ ᱟᱭᱢᱟ ᱚᱞ ᱯᱟᱲᱦᱟᱣ ᱠᱚ ᱢᱮᱱᱟᱜ ᱠᱚᱣᱟ, ᱚᱯᱷᱤᱥᱟᱨ ᱠᱚ ᱢᱮᱱᱟᱜ ᱠᱚᱣᱟ, IAS ᱠᱚ ᱢᱮᱱᱟᱜ ᱠᱚᱣᱟ, ᱵᱤᱭᱩᱨᱳᱠᱨᱮᱴᱥ ᱨᱮ ᱢᱮᱱᱟᱜ ᱠᱚᱣᱟ᱾ ᱞᱮᱠᱤᱱ ᱛᱮᱦᱮᱧ ᱟᱹᱫᱤᱵᱟᱹᱥᱤ ᱵᱟᱧᱪᱟᱜ ᱞᱟᱹᱜᱤᱫ ᱦᱚᱨ ᱰᱟᱦᱟᱨ ᱫᱚ ᱚᱠᱚᱭ ᱦᱚᱸ ᱛᱮᱦᱮᱧ ᱦᱟᱸᱜ ᱵᱟᱝ ᱠᱚ ᱵᱮᱱᱟᱣᱮᱫᱼᱟ, ᱵᱟᱠᱚ ᱩᱭᱦᱟᱹᱨ ᱧᱟᱢᱮᱫᱼᱟ᱾ ᱱᱚᱣᱟ ᱢᱟ ᱟᱹᱰᱤ ᱥᱟᱝᱜᱷᱟᱛᱤᱠ ᱵᱮᱯᱟᱨ ᱠᱟᱱᱟ᱾ ᱢᱟᱱᱮ ᱟᱹᱰᱤ ᱥᱟᱝᱜᱷᱟᱛᱤᱠ ᱵᱮᱯᱟᱨ ᱠᱟᱱᱟ ᱡᱮ ᱵᱤᱥᱱᱩᱫᱮᱵ ᱥᱟᱭ ᱡᱟᱦᱟᱸᱭ ᱪᱷᱚᱛᱤᱥᱜᱚᱲ ᱨᱤᱱᱤᱡ ᱥᱤᱨᱟᱹ ᱢᱚᱱᱛᱨᱤ ᱢᱮᱱᱮᱫᱼᱟ ᱡᱮ ᱢᱟᱱᱮ ᱟᱹᱫᱤᱵᱟᱹᱥᱤ ᱫᱚ ᱟᱹᱰᱤ ᱢᱟᱨᱟᱝ ᱦᱤᱱᱫᱩ ᱠᱟᱱᱟ ᱠᱚ᱾ ᱱᱚᱣᱟ ᱫᱚ ᱢᱟᱱᱮ ᱟᱵᱚ ᱞᱟᱹᱜᱤᱫ ᱫᱚ ᱟᱹᱰᱤ ᱠᱷᱟᱛᱨᱟ ᱜᱮᱭᱟ, ᱟᱹᱰᱤ ᱠᱷᱟᱛᱨᱟ ᱜᱮᱭᱟ᱾ ᱢᱟᱱᱮ ᱦᱚᱸᱜᱼᱚᱭ ᱱᱚᱣᱟ ᱡᱟᱭᱜᱟ ᱨᱮᱜᱮ, ᱠᱨᱤᱥᱱᱟ ᱜᱚᱝᱠᱮ, ᱦᱚᱸᱜᱼᱚᱭ ᱱᱚᱣᱟ ᱡᱟᱭᱜᱟ ᱨᱮᱜᱮ ᱠᱩᱠᱞᱤ ᱛᱮᱭᱟᱨᱚᱜ ᱠᱟᱱᱟ᱾ ᱩᱱᱤ ᱡᱩᱫᱤ ᱢᱟᱱᱮ ᱚᱱ ᱠᱮᱢᱨᱟ ᱨᱮ ᱥᱟᱱᱟᱢ ᱦᱚᱲ ᱢᱟᱱᱮ ᱛᱟᱦᱮᱱ ᱛᱩᱞᱩᱡ ᱩᱱᱤ ᱡᱩᱫᱤ ᱞᱟᱹᱭ ᱫᱟᱲᱮᱭᱟᱜ ᱠᱟᱱᱟᱭ, ᱮᱱᱠᱷᱟᱱ ᱪᱮᱫ ᱵᱷᱤᱛᱨᱤ ᱵᱷᱤᱛᱨᱤ ᱛᱮ ᱵᱟᱭ ᱠᱟᱹᱢᱤ ᱫᱟᱲᱮᱭᱟᱜᱼᱟᱭ? ᱛᱮᱦᱮᱧ ᱪᱷᱚᱛᱤᱥᱜᱚᱲ ᱨᱮ ᱦᱟᱸᱥᱫᱮᱣ ᱮᱨᱤᱭᱟ ᱠᱷᱚᱱ ᱛᱤᱱᱟᱹᱜ ᱟᱹᱫᱤᱵᱟᱹᱥᱤ ᱟᱹᱛᱩ ᱩᱡᱟᱹᱲ ᱮᱱᱟ? ᱚᱱᱟ ᱢᱟ ᱠᱳᱱᱳ ᱵᱷᱤᱛᱨᱤ ᱠᱟᱹᱢᱤ ᱢᱟ ᱵᱟᱝ ᱠᱟᱱᱟ, ᱛᱚ ᱳᱯᱮᱱ ᱠᱟᱹᱢᱤ ᱠᱟᱱᱟ᱾ ᱡᱮ ᱟᱹᱫᱤᱢ ᱠᱚ ᱞᱟᱜᱟ ᱞᱟᱹᱜᱤᱫ ᱫᱚ ᱱᱤᱛᱚᱜ ᱫᱚ ᱟᱹᱰᱤ ᱩᱠᱩ ᱩᱠᱩ ᱫᱚ ᱵᱟᱝ, ᱠᱚᱝᱜᱨᱮᱥ ᱞᱮᱠᱟ ᱞᱟᱜᱟ ᱫᱚ ᱵᱟᱭ ᱦᱩᱭᱩᱜᱼᱟ᱾ ᱠᱚᱝᱜᱨᱮᱥ ᱫᱚ ᱩᱠᱩ ᱩᱠᱩ ᱛᱮ ᱠᱟᱹᱢᱤ ᱛᱟᱦᱮᱱᱚᱜ, ᱡᱮ ᱡᱟᱦᱟᱸ ᱵᱟᱭ ᱴᱷᱤᱠᱟᱹᱜ ᱛᱟᱦᱮᱱᱚᱜ᱾ ᱞᱮᱠᱤᱱ ᱵᱤᱡᱮᱯᱤ ᱥᱚᱨᱠᱟᱨ ᱱᱤᱛᱚᱜ ᱦᱮᱡ ᱠᱟᱛᱮ ᱡᱟᱦᱟᱸ ᱯᱚᱱᱚᱛ ᱨᱮᱜᱮ ᱵᱤᱡᱮᱯᱤ ᱥᱚᱨᱠᱟᱨ ᱢᱮᱱᱟᱜᱼᱟ, ᱭᱟ ᱵᱷᱟᱨᱚᱛ ᱨᱮ ᱡᱟᱦᱟᱸ ᱵᱷᱟᱨᱚᱛ ᱫᱤᱥᱚᱢ ᱨᱮ ᱛᱮᱦᱮᱧ ᱵᱤᱡᱮᱯᱤ ᱥᱚᱨᱠᱟᱨ ᱪᱟᱞᱟᱜ ᱠᱟᱱᱟ, ᱛᱮᱦᱮᱧ ᱟᱹᱫᱤᱢ ᱠᱚᱣᱟᱜ ᱱᱩᱭ ᱦᱚᱸᱛᱚ ᱚᱱᱠᱟ ᱜᱮ ᱠᱟᱹᱢᱤ ᱠᱟᱱᱟᱭ᱾ ᱩᱱᱤ ᱥᱚᱝᱵᱤᱫᱷᱟᱱ ᱵᱟᱭ ᱞᱟᱹᱜᱩ ᱦᱚᱪᱚᱣᱟᱜ ᱛᱟᱦᱮᱸᱫ ᱟᱨ ᱱᱩᱭ ᱥᱚᱝᱵᱤᱫᱷᱟᱱ ᱪᱟᱵᱟᱭᱮᱜᱼᱟᱭ, ᱢᱟᱱᱮ ᱢᱤᱫ ᱜᱮᱭᱟ ᱠᱟᱹᱢᱤ ᱫᱚ ᱛᱟᱹᱠᱤᱱ᱾ ᱚᱱᱟ ᱯᱨᱚᱠᱟᱨ, ᱚᱱᱟ ᱠᱟᱹᱡ, ᱚᱱᱟ ᱢᱚᱰᱮᱞ ᱠᱟᱹᱡ ᱫᱷᱟᱨᱟ ᱠᱟᱹᱡ ᱵᱚᱫᱚᱞ ᱟᱠᱟᱱᱟ᱾ ᱢᱟᱱᱮ ᱠᱚᱝᱜᱨᱮᱥ ᱫᱚ ᱥᱚᱝᱵᱤᱫᱷᱟᱱ, ᱢᱟᱱᱮ ᱡᱟᱦᱟᱸ ᱛᱤᱱᱟᱹᱜ ᱜᱮ ᱟᱭᱤᱱ ᱠᱟᱹᱱᱩᱱ ᱵᱮᱱᱟᱣ ᱠᱟᱱ ᱛᱟᱦᱮᱱᱚᱜ, ᱵᱮᱱᱟᱣ ᱞᱮᱱᱟ, ᱚᱱᱟ ᱵᱟᱭ ᱞᱟᱹᱜᱩ ᱦᱚᱪᱚᱣᱟᱜᱼᱟ᱾ ᱞᱮᱠᱤᱱ ᱱᱩᱭ ᱫᱚ ᱡᱟᱦᱟᱸ ᱜᱮ ᱵᱮᱱᱟᱣ ᱟᱠᱟᱱ ᱟᱭᱤᱱ ᱠᱚ ᱟᱹᱫᱤᱵᱟᱹᱥᱤᱭᱟᱜ, ᱱᱚᱣᱟ ᱠᱚ ᱡᱮᱛᱮ ᱰᱮᱢᱮᱡᱽ ᱮᱜᱼᱟ, ᱪᱟᱵᱟᱭᱮᱜᱼᱟ, ᱰᱤᱥᱴᱨᱚᱭ ᱮᱜᱼᱟ᱾ ᱟᱵᱚᱨᱮᱱ ᱵᱩᱫᱽᱫᱷᱤᱡᱤᱵᱤ ᱟᱨ ᱟᱵᱚᱨᱮᱱ ᱯᱚᱞᱤᱴᱤᱥᱤᱭᱟᱱ ᱠᱚ ᱡᱟᱦᱟᱸᱭ 47 MP ᱢᱮᱱᱟᱜ ᱠᱚᱣᱟ ᱤᱱᱰᱤᱭᱟ ᱨᱮᱱ, ᱚᱠᱚᱭ ᱠᱚ ᱨᱚᱲ ᱮᱫᱟ? ᱮᱠᱥᱮᱯᱴ ᱨᱟᱡᱚᱥᱛᱷᱟᱱ ᱨᱮᱱ ᱰᱩᱝᱜᱟᱨᱯᱩᱨ ᱥᱟᱝᱥᱚᱫ ᱨᱟᱡᱽᱠᱩᱢᱟᱨ ᱨᱳᱛ ᱪᱷᱟᱲᱟ ᱠᱟᱛᱮ ᱚᱠᱚᱭ ᱦᱚᱸ ᱥᱟᱝᱵᱤᱫᱷᱟᱱᱤᱠ ᱠᱟᱛᱷᱟ ᱵᱟᱠᱚ ᱨᱚᱲᱮᱫᱼᱟ 47 ᱨᱮ᱾ ᱛᱤᱱᱟᱹᱜ ᱪᱤᱱᱛᱟᱹ ᱨᱮᱱᱟᱜ ᱠᱟᱛᱷᱟ ᱠᱟᱱᱟ᱾ ᱵᱟᱝᱜᱟᱞ ᱨᱮᱢᱟ ᱟᱹᱰᱤ ᱟᱭᱢᱟ ᱢᱮᱱᱟᱜ ᱠᱚᱣᱟ ᱥᱟᱱᱛᱟᱲ MP, ᱞᱮᱠᱤᱱ ᱠᱟᱛᱷᱟ ᱠᱚ ᱨᱚᱲᱮᱫᱼᱟ? ᱵᱟᱠᱚ ᱨᱚᱲᱮᱫᱼᱟ᱾ ᱵᱟᱝᱜᱟᱞ ᱨᱮᱦᱚᱸ ᱠᱚ ᱫᱟᱞ ᱦᱚᱪᱚᱜ ᱠᱟᱱᱟ ᱠᱚ, ᱞᱟᱜᱟ ᱦᱚᱪᱚᱜ ᱠᱟᱱᱟ ᱠᱚ, ᱢᱚᱱᱤᱯᱩᱨ ᱨᱮᱦᱚᱸ ᱠᱚ ᱞᱟᱜᱟ ᱦᱚᱪᱚᱜ ᱠᱟᱱᱟ᱾ ᱵᱟᱝᱜᱟᱞ ᱨᱮᱱ ᱠᱚ, ᱵᱟᱝᱜᱟᱞ ᱨᱮᱦᱚᱸ, ᱟᱵᱤᱱᱟᱜ ᱩᱲᱤᱥᱥᱟ ᱨᱮᱦᱚᱸ ᱠᱚ ᱞᱟᱜᱟ ᱦᱚᱪᱚᱜ ᱠᱟᱱᱟ, ᱡᱷᱟᱲᱠᱷᱚᱸᱰ ᱨᱮᱦᱚᱸ ᱱᱤᱛᱚᱜ ᱠᱚ ᱞᱟᱜᱟ ᱦᱚᱪᱚᱜ ᱠᱟᱱᱟ᱾ ᱠᱨᱤᱥᱱᱟ ᱜᱚᱝᱠᱮ, ᱵᱟᱝᱜᱟᱞ ᱨᱮᱱ MLA ᱠᱚ ᱮᱴᱟᱜ ᱫᱷᱚᱨᱚᱢ ᱨᱮᱠᱚ ᱠᱚᱱᱵᱷᱟᱨᱴ ᱪᱟᱵᱟᱣ ᱠᱟᱱᱟ᱾ ᱮᱱᱛᱮ ᱠᱷᱟᱱ ᱡᱟᱦᱟᱸ ᱞᱮᱠᱟ BJP ᱭᱟᱜ ᱡᱟᱦᱟᱸ ᱠᱚᱱᱥᱮᱯᱴ ᱠᱟᱱ ᱛᱟᱭᱟ, ᱡᱟᱦᱟᱸ ᱞᱮᱠᱟ ᱫᱚ ᱦᱤᱱᱫᱩ ᱨᱟᱥᱴᱨᱚ ᱛᱮᱭᱟᱨ ᱞᱟᱹᱜᱤᱫ ᱛᱮ, ᱮᱱᱠᱷᱟᱱ ᱱᱚᱜᱼᱚᱭ ᱱᱚᱣᱟ ᱨᱮ ᱪᱮᱫ, ᱢᱟᱱᱮ ᱡᱚ ᱵᱤᱞᱤ ᱜᱚᱫᱚᱜᱼᱟ? ᱩᱱᱟᱹᱜ ᱫᱚ ᱵᱟᱭ ᱟᱞᱜᱟᱜᱼᱟ ᱡᱮ ᱵᱷᱟᱨᱚᱛ ᱦᱤᱱᱫᱩ ᱨᱟᱥᱴᱨᱚ ᱵᱮᱱᱟᱣᱟᱭ᱾ ᱚᱱᱟ ᱞᱟᱦᱟ ᱛᱮᱫᱚ ᱟᱹᱵᱤᱱᱟᱜ ᱥᱚᱝᱵᱤᱫᱷᱟᱱ ᱨᱮᱱᱟᱜ ᱱᱚᱣᱟ ᱠᱚᱱᱥᱴᱤᱴᱤᱭᱩᱥᱚᱱᱟᱞ ᱡᱟᱦᱟᱸ ᱤᱭᱟᱹ ᱢᱮᱱᱟᱜᱼᱟ, ᱟᱹᱵᱤᱱ ᱢᱩᱞ ᱚᱱᱟ ᱡᱟᱦᱟᱸ ᱵᱷᱟᱵᱽᱱᱟ ᱢᱮᱱᱟᱜᱼᱟ, ᱱᱚᱣᱟ ᱵᱚᱫᱚᱞ ᱦᱩᱭᱩᱜᱼᱟ᱾ ᱚᱱᱟ ᱢᱩᱞ ᱡᱟᱦᱟᱸ ᱯᱨᱤᱭᱮᱢᱵᱚᱞ ᱢᱮᱱᱟᱜᱼᱟ, ᱱᱚᱣᱟ ᱵᱚᱫᱚᱞ ᱦᱩᱭᱩᱜᱼᱟ᱾ ᱤᱱᱰᱤᱭᱟ ᱡᱟᱦᱟᱸ ᱥᱮᱠᱩᱞᱟᱨ ᱠᱟᱱᱴᱨᱤ ᱢᱮᱱᱛᱮ ᱢᱮᱱᱟᱜᱼᱟ ᱪᱮ, ᱚᱱᱟ ᱥᱮᱠᱩᱞᱟᱨ ᱥᱚᱵᱫ ᱦᱟᱴᱟᱣ ᱦᱩᱭᱩᱜᱼᱟ᱾ ᱟᱨ ᱥᱮᱠᱩᱞᱟᱨ ᱪᱟᱵᱟᱭᱮᱱ ᱠᱷᱟᱱ ᱜᱮ ᱱᱚᱣᱟ ᱨᱟᱡᱽ, ᱢᱟᱱᱮ ᱟᱹᱵᱤᱱ ᱥᱤᱫᱷᱟᱹ ᱠᱚᱢᱩᱱᱟᱞ ᱠᱟᱱᱴᱨᱤ ᱦᱤᱡᱩᱜᱼᱟ ᱛᱚ, ᱠᱚᱢᱩᱱᱟᱞ ᱨᱮ ᱡᱟᱹᱛᱤᱭᱟᱹ, ᱢᱟᱱᱮ ᱫᱷᱚᱨᱚᱢ ᱱᱤᱨᱯᱮᱠᱷ ᱫᱚ ᱵᱟᱭ ᱛᱟᱦᱮᱱᱟ, ᱫᱷᱚᱨᱢ ᱟᱫᱷᱟᱨᱤᱛ ᱨᱟᱡᱽ ᱛᱟᱦᱮᱱᱟ, ᱥᱴᱮᱴ ᱛᱟᱦᱮᱱ ᱵᱮᱱᱟᱜᱼᱟ᱾ ᱡᱟᱦᱟᱸ ᱞᱮᱠᱟ ᱱᱮᱯᱟᱞ ᱢᱮᱱᱟᱜᱼᱟ, ᱦᱤᱱᱫᱩ ᱨᱟᱥᱴᱨᱚ, ᱚᱸᱰᱮᱱᱟᱜ ᱪᱮᱫ ᱦᱟᱞᱚᱛ ᱢᱮᱱᱟᱜᱼᱟ ᱧᱮᱞ ᱵᱤᱱ᱾ ᱛᱚ ᱚᱠᱟ ᱠᱟᱱᱴᱨᱤ ᱨᱮᱦᱚᱸ ᱫᱷᱚᱨᱚᱢ ᱨᱮᱱᱟᱜ ᱢᱟᱢᱞᱟ ᱨᱮ ᱢᱩᱫᱽᱫᱟ ᱵᱟᱹᱱᱩᱜ ᱟᱱᱟ, ᱞᱮᱠᱤᱱ ᱵᱷᱟᱨᱚᱛ ᱨᱮᱜᱮ ᱟᱹᱵᱤᱱ ᱡᱟᱦᱟᱱᱟᱜ ᱫᱚ ᱵᱟᱝᱟ, ᱱᱚᱰᱮ ᱫᱚ ᱫᱷᱚᱨᱚᱢ ᱨᱮᱱᱟᱜ ᱢᱟᱢᱞᱟ ᱨᱮᱠᱚ ᱯᱷᱟᱸᱥᱟᱣ ᱠᱟᱜᱼᱟ᱾ ᱦᱚᱲ ᱱᱚᱣᱟ ᱨᱮᱜᱮ ᱠᱚ ᱩᱞᱡᱷᱟᱹᱜᱼᱟ᱾ ᱟᱹᱵᱤᱱ ᱱᱚᱠᱨᱤ ᱨᱮᱱᱟᱜ, ᱨᱳᱡᱽᱜᱟᱨ ᱨᱮᱱᱟᱜ, ᱵᱮᱵᱽᱥᱟ ᱨᱮᱱᱟᱜ ᱠᱟᱛᱷᱟ ᱫᱚ ᱵᱟᱠᱚ ᱨᱚᱲᱟ, ᱵᱤᱠᱟᱥ ᱨᱮᱱᱟᱜ ᱵᱟᱠᱚ ᱨᱚᱲᱟ᱾ ᱱᱚᱰᱮ ᱫᱷᱚᱨᱚᱢ ᱠᱷᱟᱛᱨᱮ ᱨᱮ ᱢᱮᱱᱟᱜᱼᱟ, ᱢᱮᱱᱟᱭ᱾ ᱛᱚ ᱟᱵᱚᱨᱮᱱ, ᱟᱹᱞᱤᱧ ᱞᱤᱧ ᱚᱱᱟᱜᱮ ᱢᱚᱱᱮᱨᱮ ᱢᱤᱫᱴᱤᱡ ᱠᱟᱹᱦᱤᱥ ᱢᱮᱱᱟᱜᱼᱟ ᱡᱮ ᱟᱵᱚᱨᱮᱱ ᱵᱩᱫᱽᱫᱷᱤᱡᱤᱵᱤ ᱠᱚ ᱱᱚᱝᱠᱟᱱᱟᱜ ᱤᱫᱤ ᱠᱟᱛᱮ ᱢᱤᱫᱴᱤᱡ ᱦᱚᱸ ᱪᱟᱨᱪᱟ ᱨᱮ ᱵᱟᱠᱚ ᱦᱤᱡᱩᱜᱼᱟ᱾ ᱪᱟᱨᱪᱟ ᱨᱮ ᱟᱹᱜᱩ ᱠᱚᱵᱤᱱ ᱢᱤᱫ ᱫᱷᱟᱣ ᱜᱟᱱ, ᱜᱩᱜᱚᱞ ᱢᱤᱴ ᱠᱚᱵᱤᱱ᱾ ᱟᱵᱚᱨᱮᱱ ᱚᱠᱚᱭ ᱵᱩᱫᱽᱫᱷᱤᱡᱤᱵᱤ ᱱᱚᱣᱟ ᱤᱫᱤ ᱠᱟᱛᱮ, ᱟᱵᱚᱨᱮᱱ ᱯᱚᱞᱤᱴᱤᱥᱤᱭᱟᱱ ᱠᱚ ᱚᱠᱚᱭ ᱠᱚ ᱟᱬᱜᱚᱱᱟ, ᱧᱮᱞ ᱠᱚᱣᱟ ᱵᱚᱱ ᱪᱮᱫ ᱠᱚ ᱨᱚᱲᱮᱫᱼᱟ᱾ ᱥᱟᱞᱟ ᱡᱮᱛᱮ ᱠᱚ ᱫᱟᱞᱟᱞ ᱟᱠᱟᱱᱟ ᱮᱠᱫᱚᱢ, ᱟᱵᱚᱨᱮᱱ ᱯᱚᱞᱤᱴᱤᱥᱤᱭᱟᱱ ᱠᱚ ᱫᱟᱞᱟᱞ ᱟᱠᱟᱱᱟ ᱠᱚ᱾ ᱩᱱᱤ ᱯᱟᱨᱴᱤᱭᱟᱜ ᱜᱮᱠᱚ ᱠᱟᱹᱢᱤ ᱠᱟᱱᱟ᱾ ᱡᱟᱦᱟᱸᱭ ᱯᱟᱨᱴᱤ ᱨᱮᱱᱟᱜ ᱴᱤᱠᱤᱴ ᱮ ᱦᱟᱛᱟᱣ ᱟᱠᱟᱫ, ᱩᱱᱤ ᱯᱟᱨᱴᱤᱭᱟᱜ ᱩᱥᱩᱞ, ᱩᱱᱤᱭᱟᱜ ᱥᱤᱫᱽᱫᱷᱟᱱᱛ ᱛᱮᱜᱮ ᱠᱟᱹᱢᱤ ᱠᱟᱱᱟ᱾ ᱚᱠᱚᱭ ᱦᱚᱸ ᱥᱮᱱᱴᱨᱟᱞ ᱜᱚᱵᱷᱚᱨᱱᱢᱮᱱᱴᱟᱜ, ᱚᱠᱚᱭ ᱥᱴᱮᱴ ᱜᱚᱵᱷᱚᱨᱱᱢᱮᱱᱴᱟᱜ, ᱚᱱᱮ ᱡᱟᱦᱟᱸ ᱡᱮ ᱟᱹᱫᱤᱵᱟᱹᱥᱤ ᱵᱤᱨᱳᱫᱷᱤ ᱯᱚᱞᱤᱥᱤ ᱨᱮᱱᱟᱜ ᱤᱫᱤ ᱠᱟᱛᱮ ᱚᱠᱚᱭ ᱦᱚᱸ ᱚᱱᱟ ᱯᱨᱚᱴᱮᱥᱴ ᱵᱟᱠᱚ ᱯᱨᱚᱴᱮᱥᱴ ᱮᱫᱟ᱾ ᱟᱹᱫᱤᱵᱟᱹᱥᱤ ᱪᱤᱠᱟᱭ ᱵᱟᱧᱪᱟᱜᱼᱟ? ᱪᱤᱠᱟᱭ ᱵᱟᱧᱪᱟᱜᱼᱟ ᱟᱹᱫᱤᱵᱟᱹᱥᱤ? ᱢᱟᱱᱮ ᱪᱤᱱᱛᱟᱹ ᱨᱮᱱᱟᱜ ᱠᱟᱛᱷᱟ ᱠᱟᱱᱟ᱾ ᱡᱷᱟᱲᱠᱷᱚᱸᱰ ᱨᱮᱦᱚᱸ ᱟᱹᱫᱤᱵᱟᱹᱥᱤ ᱥᱤᱨᱟᱹ ᱢᱚᱱᱛᱨᱤ, ᱩᱲᱤᱥᱥᱟ ᱨᱮᱦᱚᱸ ᱥᱤᱨᱟᱹ ᱢᱚᱱᱛᱨᱤ ᱟᱹᱫᱤᱵᱟᱹᱥᱤ ᱥᱟᱱᱛᱟᱲ ᱜᱮ᱾ ᱪᱷᱚᱛᱤᱥᱜᱚᱲ ᱨᱮᱦᱚᱸ ᱥᱤᱨᱟᱹ ᱢᱚᱱᱛᱨᱤ ᱟᱹᱫᱤᱵᱟᱹᱥᱤ ᱜᱮ, ᱞᱮᱠᱤᱱ ᱟᱹᱫᱤᱵᱟᱹᱥᱤ ᱜᱮ ᱠᱷᱟᱛᱨᱟ ᱟᱨ ᱟᱹᱫᱤᱵᱟᱹᱥᱤ ᱠᱚ ᱜᱚᱡ ᱦᱚᱪᱚᱜ ᱠᱟᱱᱟ᱾ ᱱᱚᱣᱟ ᱫᱚ ᱪᱮᱫ ᱠᱟᱱᱟ? ᱚᱠᱟ ᱨᱮᱫᱚ ᱱᱟᱠᱥᱟᱞᱤ ᱧᱩᱛᱩᱢ ᱛᱮ, ᱚᱠᱟ ᱨᱮᱫᱚ ᱵᱤᱠᱟᱥ ᱧᱩᱛᱩᱢ ᱛᱮ, ᱚᱠᱟ ᱨᱮᱫᱚ ᱥᱚᱨᱠᱟᱨᱤ ᱵᱤᱠᱟᱥ ᱨᱮᱱᱟᱜ ᱵᱟᱫᱷᱟ ᱧᱩᱛᱩᱢ ᱛᱮᱠᱚ ᱜᱚᱡᱮᱫ ᱠᱚᱣᱟ᱾ ᱢᱟᱱᱮ ᱟᱹᱫᱤᱵᱟᱹᱥᱤ ᱜᱮ ᱢᱟᱱᱮ ᱵᱤᱠᱟᱥ ᱨᱮᱱ ᱵᱟᱫᱷᱟ ᱠᱚ ᱵᱮᱱᱟᱣ ᱟᱠᱟᱱᱟ᱾ ᱟᱨ ᱮᱱ ᱨᱮᱦᱚᱸ ᱟᱹᱫᱤᱵᱟᱹᱥᱤᱭᱟᱜ ᱵᱤᱠᱟᱥ ᱵᱟᱭ ᱦᱩᱭᱩᱜ ᱠᱟᱱᱟ᱾ ᱪᱤᱱᱛᱟᱹ ᱨᱮᱱᱟᱜ ᱠᱟᱛᱷᱟ ᱠᱟᱱᱟ ᱪᱮ? ᱟᱫᱚ ᱱᱚᱝᱠᱟᱱᱟᱜ ᱟᱵᱚ ᱡᱩᱣᱟᱹᱱ ᱠᱚᱲᱟ ᱠᱚ ᱱᱚᱣᱟ ᱠᱚ ᱨᱤᱭᱮᱠᱴ ᱢᱟ, ᱡᱩᱣᱟᱹᱱ ᱠᱚᱲᱟ ᱠᱚ ᱨᱤᱭᱮᱠᱴ ᱢᱟ ᱱᱚᱣᱟ᱾ ᱟᱨ ᱵᱟᱝᱠᱷᱟᱱ ᱫᱚ ᱦᱤᱡᱩᱜ ᱠᱟᱱ ᱥᱚᱢᱚᱭ ᱟᱹᱰᱤ, ᱢᱟᱱᱮ, ᱟᱹᱰᱤ ᱪᱤᱱᱛᱟᱹ ᱨᱮᱱᱟᱜ ᱵᱤᱥᱚᱭ ᱠᱟᱱᱟ, ᱟᱹᱰᱤ ᱠᱷᱟᱛᱨᱟ ᱠᱟᱱᱟ ᱱᱚᱣᱟ ᱫᱚ ᱟᱹᱫᱤᱵᱟᱹᱥᱤ ᱞᱟᱹᱜᱤᱫ᱾ ᱡᱩᱫᱤ ᱵᱟᱝ ᱠᱚ ᱵᱤᱨᱳᱫᱟ ᱡᱩᱣᱟᱹᱱ ᱠᱚᱲᱟ ᱠᱩᱲᱤ ᱠᱚ, ᱚᱞᱚᱜ ᱯᱟᱲᱦᱟᱜ ᱠᱟᱱᱟ ᱠᱚ ᱡᱟᱦᱟᱸᱭ ᱜᱮ, ᱱᱤᱡᱮᱨᱟᱜ ᱯᱚᱨᱤᱵᱟᱨ, ᱱᱤᱡᱮᱨᱟᱜ ᱱᱮᱠᱥᱴ ᱡᱮᱱᱟᱨᱮᱥᱚᱱ ᱞᱟᱹᱜᱤᱫ ᱩᱭᱦᱟᱹᱨ ᱦᱩᱭ ᱟᱠᱚᱣᱟ᱾ ᱟᱫᱟᱨᱣᱟᱭᱤᱡ ᱵᱟᱝᱠᱷᱟᱱ ᱫᱚ ᱠᱷᱟᱛᱨᱟ᱾ ᱛᱮᱦᱮᱧ ᱟᱞᱚ ᱠᱚ ᱩᱭᱦᱟᱹᱨ ᱢᱟ ᱡᱮ ᱛᱮᱦᱮᱧ ᱠᱨᱤᱥᱱᱟ ᱦᱟᱸᱥᱫᱟ ᱟᱹᱰᱤ ᱟᱸᱴ ᱮ ᱵᱩᱡᱷᱟᱹᱣᱮᱫᱼᱟ, ᱚᱱᱟ ᱟᱞᱚ ᱠᱚ ᱩᱭᱦᱟᱹᱨ ᱢᱟ᱾ ᱜᱟᱯᱟ ᱥᱟᱱᱟᱢ ᱟᱹᱫᱤᱢ ᱠᱚ ᱪᱮᱛᱟᱱ ᱨᱮ ᱱᱚᱣᱟ ᱦᱟᱞ ᱦᱩᱭᱩᱜᱼᱟ ᱟᱨ ᱡᱮᱛᱮ ᱠᱚ ᱛᱟᱠᱞᱤᱯᱚᱜᱼᱟ ᱦᱤᱡᱩᱜ ᱠᱟᱱ ᱯᱤᱲᱦᱤ ᱨᱮᱫᱚ᱾ ᱚᱱᱟᱛᱮ ᱟᱹᱞᱤᱧᱟᱜ ᱢᱮᱱ ᱟᱹᱵᱤᱱᱟᱜ ᱪᱮᱱᱮᱞ ᱢᱟᱫᱽᱫᱷᱚᱢ ᱛᱮ ᱥᱟᱱᱟᱢ ᱧᱮᱧᱮᱞᱤᱭᱟᱹ ᱵᱚᱭᱦᱟ ᱟᱨ ᱢᱤᱥᱤᱠᱟ ᱠᱚ, ᱡᱟᱦᱟᱸᱭ ᱜᱮ ᱪᱟᱹᱠᱨᱤ ᱵᱟᱹᱠᱨᱤᱭᱟᱱ ᱢᱮᱱᱟᱜ ᱠᱚᱣᱟ, ᱟᱹᱰᱤ ᱴᱚᱯ ᱞᱮᱵᱮᱞ ᱨᱮ ᱡᱟᱦᱟᱸᱭ ᱜᱨᱮᱰ 1 ᱥᱟᱨᱵᱷᱤᱥ ᱠᱟᱱᱟ ᱠᱚ, ᱵᱤᱭᱩᱨᱳᱠᱨᱮᱴᱥ ᱨᱮ ᱢᱮᱱᱟᱜ ᱠᱚᱣᱟ, ᱛᱚ ᱪᱤᱱᱛᱟᱹ ᱵᱤᱪᱟᱹᱨ ᱢᱟᱠᱚ, ᱠᱷᱟᱛᱨᱟ ᱛᱮᱦᱮᱧ ᱵᱟᱜᱟᱞ ᱨᱮ ᱢᱮᱱᱟᱜᱼᱟ, ᱜᱟᱯᱟ ᱟᱢᱟᱜ ᱚᱲᱟᱜ ᱨᱮᱦᱚᱸ ᱥᱮᱴᱮᱨ ᱫᱟᱲᱮᱭᱟᱜᱼᱟ᱾ ᱱᱚᱣᱟ ᱥᱛᱷᱤᱛᱤ ᱦᱮᱱᱟᱜᱼᱟ ᱮᱠᱫᱚᱢ᱾ ᱱᱚᱜᱼᱚᱭ ᱞᱤᱧ ᱥᱩᱨ ᱨᱮᱜᱮ ᱞᱤᱧ ᱧᱮᱞᱮᱜᱼᱟ, ᱩᱲᱤᱥᱥᱟ ᱨᱮ ᱰᱟᱸᱰᱵᱩᱥ ᱠᱷᱚᱱ ᱮᱦᱚᱵ ᱠᱟᱛᱮᱫ ᱟᱹᱵᱤᱱ ᱜᱩᱨᱢᱟᱭᱥᱤᱱᱤ ᱦᱟᱹᱨᱤᱡ 32ᱴᱤ ᱟᱹᱛᱩ ᱚᱸᱰᱮ ᱪᱟᱵᱟᱜ ᱠᱟᱱᱟ᱾ ᱢᱟᱱᱮ ᱯᱩᱨᱟᱹ ᱠᱚᱨᱯᱳᱨᱮᱴ ᱱᱚᱣᱟ ᱫᱤᱥᱚᱢᱮ ᱪᱟᱞᱟᱣᱟᱭ, ᱟᱨ ᱚᱸᱰᱮ ᱫᱚ ᱵᱤᱨ ᱵᱩᱨᱩ ᱠᱚᱫᱚ ᱪᱮᱫ ᱦᱚᱸ ᱚᱸᱰᱮ ᱯᱚᱨᱭᱟᱵᱚᱨᱚᱱ ᱨᱮᱱᱟᱜ ᱫᱚᱨᱠᱟᱨ ᱵᱟᱝᱟ᱾ ᱟᱢᱮᱨᱤᱠᱟ ᱞᱮᱠᱟ ᱱᱚᱰᱮ ᱞᱟᱹᱭ ᱵᱤᱱ ᱠᱟᱱᱟᱞᱤᱧ, ᱟᱢ ᱠᱚᱭᱞᱟ ᱟᱨ ᱞᱳᱦᱟ ᱡᱚᱢ ᱛᱮ ᱛᱟᱦᱮᱱ ᱢᱮ, ᱫᱷᱩᱣᱟᱹ ᱡᱚᱢ ᱛᱮ ᱛᱟᱦᱮᱱ ᱢᱮ᱾ ᱦᱩᱲᱩ ᱠᱚ ᱟᱨ ᱱᱚᱣᱟ ᱟᱹᱵᱤᱱ ᱜᱩᱦᱩᱢ ᱠᱚ ᱪᱟᱥ ᱨᱮᱱᱟᱜ ᱫᱚᱨᱠᱟᱨ ᱵᱟᱭ ᱦᱩᱭᱩᱜᱼᱟ ᱱᱟᱜ᱾ ᱪᱮᱫᱟᱜ ᱥᱮ ᱡᱟᱭᱜᱟ ᱛᱟᱦᱮᱱᱟ ᱛᱚᱵᱮ ᱫᱚᱵᱤᱱ ᱪᱟᱥᱟ᱾ ᱠᱚᱨᱯᱳᱨᱮᱴ ᱠᱚ ᱛᱮᱦᱮᱧ ᱚᱱᱟ ᱜᱮᱠᱚ ᱪᱟᱞᱟᱣᱮᱫᱼᱟ, ᱟᱨ ᱟᱵᱚᱨᱮᱱ ᱯᱚᱞᱤᱴᱤᱥᱤᱭᱟᱱ ᱠᱚ ᱩᱱᱠᱩ ᱴᱷᱮᱱ ᱯᱩᱭᱥᱟᱹ ᱦᱟᱛᱟᱣ ᱠᱟᱛᱮ ᱱᱚᱝᱠᱟᱱᱟᱜ ᱜᱮᱠᱚ ᱠᱟᱹᱢᱤ ᱦᱚᱨᱟ ᱨᱮ ᱜᱚᱲᱚ ᱠᱚ ᱮᱢᱮᱫᱼᱟ᱾ ᱟᱹᱵᱤᱱ ᱚᱠᱟ ᱠᱷᱚᱱ ᱵᱤᱱ ᱵᱟᱧᱪᱟᱜᱼᱟ? ᱟᱹᱵᱤᱱ ᱮᱠᱞᱟ ᱵᱤᱱ ᱵᱤᱨᱳᱫᱟ, ᱠᱚ ᱜᱚᱡ ᱵᱤᱱᱟ᱾ ᱡᱮᱛᱮ ᱱᱮᱛᱟ ᱠᱚ ᱫᱟᱞᱟᱞ ᱟᱠᱟᱱᱟ, ᱥᱮᱛᱟ ᱞᱮᱠᱟ ᱠᱚ ᱠᱟᱹᱢᱤ ᱠᱟᱱᱟ᱾ ᱢᱤᱫ ᱴᱩᱠᱲᱟᱹ ᱠᱚ ᱜᱤᱰᱤᱭᱟᱫ ᱠᱚ ᱠᱷᱟᱱ ᱡᱟᱝ ᱚᱱᱟ ᱨᱮᱜᱮ ᱯᱚᱦᱟ ᱜᱮᱭᱟ ᱠᱚ᱾ ᱵᱚᱦᱩᱛ ᱪᱤᱱᱛᱟᱹ ᱨᱮᱱᱟᱜ ᱠᱟᱛᱷᱟ ᱠᱟᱱᱟ᱾ ᱟᱨ ᱟᱵᱚᱨᱮᱱ ᱡᱩᱣᱟᱹᱱ ᱠᱚᱲᱟ ᱠᱚᱣᱟᱜ ᱦᱚᱥ ᱜᱮ ᱵᱟᱹᱱᱩᱜ ᱟᱱᱟ, ᱨᱤᱞ ᱵᱮᱱᱟᱣ ᱛᱮ ᱯᱷᱩᱨᱥᱚᱛ ᱵᱟᱹᱱᱩᱜ ᱟᱱᱟ᱾ ᱪᱟᱹᱠᱨᱤ ᱧᱟᱢᱚᱜ ᱠᱟᱱᱟ, ᱵᱟᱭ ᱧᱟᱢᱚᱜ ᱠᱟᱱᱟ, ᱪᱮᱫ ᱚᱠᱚᱭ ᱱᱮᱛᱟ ᱪᱮᱫ ᱮ ᱪᱮᱠᱟᱭᱮᱫᱼᱟ, ᱚᱠᱚᱭ ᱥᱚᱨᱠᱟᱨ ᱪᱮᱫ ᱮ ᱪᱮᱠᱟᱭᱮᱫᱼᱟ, ᱚᱱᱟ ᱨᱮᱱᱟᱜ ᱥᱚᱢᱟᱞᱳᱪᱚᱱᱟ ᱵᱟᱹᱱᱩᱜ ᱟᱱᱟᱝ ᱛᱟᱵᱚᱱ, ᱡᱟᱦᱟᱸ ᱠᱟᱨᱚᱱ ᱛᱮ ᱟᱵᱚᱣᱟᱜ ᱱᱚᱣᱟ ᱯᱚᱨᱤᱥᱛᱷᱤᱛᱤ ᱫᱤᱱᱚ ᱫᱤᱱ ᱠᱷᱟᱨᱟᱯᱚᱜ ᱠᱟᱱᱟ᱾ ᱥᱚᱨᱠᱟᱨᱮ ᱜᱚᱲᱚ ᱟᱠᱚ ᱠᱟᱱᱟᱭ, ᱨᱤᱞᱥ ᱞᱟᱹᱜᱤᱫ ᱛᱮ 10 ᱞᱟᱠᱷ ᱴᱟᱠᱟ ᱠᱟᱛᱮ ᱮᱢᱟ ᱠᱚ ᱠᱟᱱᱟᱭ ᱥᱚᱨᱠᱟᱨᱟᱜ ᱠᱟᱹᱢᱤ ᱠᱟᱱᱛᱮ᱾ ᱱᱚᱣᱟ ᱠᱚᱫᱚ ᱢᱤᱫᱴᱤᱡ ᱵᱟᱠᱚ ᱢᱮᱱᱟ, ᱢᱩᱝᱜᱮᱨᱤ ᱞᱟᱞ ᱦᱟᱥᱤᱱ ᱥᱟᱯᱱᱟ, ᱢᱩᱝᱜᱮᱨᱤ ᱞᱟᱞ ᱠᱟ ᱦᱟᱥᱤᱱ ᱥᱟᱯᱱᱟ ᱦᱤᱱᱫᱤ ᱛᱮᱠᱚ ᱢᱮᱱᱟ᱾ ᱟᱫᱚ ᱱᱚᱣᱟ ᱨᱤᱞᱥ ᱵᱮᱱᱟᱣ ᱞᱟᱹᱜᱤᱫ ᱦᱚᱸᱛᱚ ᱟᱢ ᱵᱟᱢ ᱠᱳᱣᱟᱞᱤᱯᱷᱟᱭᱮᱫ ᱫᱚ᱾ ᱛᱮᱦᱮᱧ ᱟᱹᱞᱤᱧ ᱟᱹᱰᱤᱜᱟᱱ ᱱᱩᱠᱩ ᱯᱷᱤᱞᱢ ᱤᱱᱰᱟᱥᱴᱨᱤᱡᱽ ᱵᱟᱞᱟ ᱠᱚ ᱟᱹᱞᱤᱧ ᱥᱩᱨ ᱥᱩᱯᱩᱨ ᱨᱮ ᱢᱮᱱᱟᱜ ᱠᱚᱣᱟ, ᱵᱟᱲᱟᱭ ᱠᱚᱣᱟᱞᱤᱧ᱾ ᱟᱫᱚ ᱩᱱᱠᱩᱧ ᱠᱩᱞᱤᱭᱮᱫ ᱠᱚᱣᱟ, "ᱵᱟᱹᱵᱩ, ᱟᱯᱮ ᱢᱟ ᱨᱤᱞᱥ ᱵᱮᱱᱟᱣ ᱞᱟᱹᱜᱤᱫ ᱧᱟᱢ", ᱟᱫᱚ ᱢᱮᱱᱟ, "ᱵᱟᱞᱮ ᱠᱳᱣᱟᱞᱤᱯᱷᱟᱭᱮᱜᱼᱟ ᱚᱱᱟᱨᱮ, ᱵᱟᱞᱮ ᱠᱳᱣᱟᱞᱤᱯᱷᱟᱭᱮᱜᱼᱟ, ᱤᱱᱟᱹᱠᱷᱟᱱ 10 ᱞᱟᱠᱷ ᱚᱠᱟ ᱠᱷᱚᱱᱮᱢ ᱧᱟᱢᱟ?" ᱟᱫᱚ ᱟᱹᱞᱤᱧᱟᱜ ᱥᱩᱡᱷᱟᱣ ᱢᱮᱱᱟᱜᱼᱟ ᱡᱮ ᱟᱢ ᱡᱩᱫᱤ ᱮᱢᱯᱞᱚᱭᱢᱮᱱᱴ ᱜᱮ ᱩᱱᱟᱹᱜ ᱡᱩᱫᱤ ᱠᱨᱤᱭᱮᱴ ᱥᱟᱱᱟᱭᱮᱫ ᱢᱮᱭᱟ, ᱤᱱᱟᱹᱠᱷᱟᱱ ᱫᱚ ᱟᱢ ᱛᱮᱦᱮᱧ ᱯᱷᱤᱞᱢ ᱤᱱᱰᱟᱥᱴᱨᱤ ᱟᱵᱚ ᱨᱮᱱ ᱠᱚᱲᱟ ᱠᱩᱲᱤ ᱠᱚ ᱟᱹᱰᱤ ᱡᱳᱨ ᱠᱚ ᱪᱷᱩᱴᱟᱹᱣ ᱟᱠᱟᱱᱟ ᱱᱚᱣᱟ ᱨᱮ᱾ ᱟᱢ ᱱᱚᱣᱟ ᱯᱷᱤᱞᱢ ᱤᱱᱰᱟᱥᱴᱨᱤ ᱵᱟᱞᱟ ᱪᱮᱫᱟᱜ ᱞᱳᱱ ᱵᱟᱢ ᱮᱢᱟ ᱠᱚ ᱠᱟᱱᱟ? ᱵᱮᱝᱠ ᱵᱟᱞᱟ ᱠᱚ ᱩᱱᱠᱩ ᱟᱢ ᱰᱟᱭᱨᱮᱠᱥᱚᱱ ᱮᱢᱟ ᱠᱚᱢ, ᱟᱢ ᱜᱮᱨᱮᱱᱴᱚᱨ ᱵᱮᱱᱟᱜ ᱢᱮ, ᱡᱟᱦᱟᱸ ᱞᱮᱠᱟ ᱢᱚᱦᱟᱨᱟᱥᱴᱨᱚ ᱨᱮ ᱮᱢᱟ ᱠᱚ ᱠᱟᱱᱟ ᱠᱚ ᱥᱚᱨᱠᱟᱨ, ᱞᱳᱱ ᱠᱚ ᱮᱢᱟ ᱠᱚ ᱠᱟᱱᱟ ᱥᱮ 100, 200 ᱠᱟᱨᱳᱲ, 500 ᱠᱟᱨᱳᱲ, 1000 ᱠᱟᱨᱳᱲ ᱠᱚ ᱮᱢᱟ ᱠᱚ ᱠᱟᱱᱟ᱾ ᱟᱢ ᱮᱢᱟ ᱠᱚᱢ, ᱟᱵᱚ ᱨᱮᱱᱟᱜ ᱫᱚ ᱰᱷᱮᱨ ᱵᱟᱭ ᱞᱟᱜᱟᱜᱼᱟ, 2 ᱠᱟᱨᱳᱲ, 1-2 ᱠᱟᱨᱳᱲ ᱛᱮᱜᱮ ᱯᱷᱤᱞᱢ ᱵᱮᱱᱟᱜᱼᱟ᱾ ᱟᱫᱚ ᱚᱱᱠᱟᱱᱟᱜ ᱥᱚᱨᱠᱟᱨᱟᱜ ᱫᱚ ᱵᱟᱹᱱᱩᱜ ᱟᱱᱟᱝ, ᱢᱮᱱᱟ ᱨᱤᱞᱥ ᱵᱮᱱᱟᱣ ᱯᱮ ᱟᱨ 10 ᱞᱟᱠᱷ ᱤᱧ ᱮᱢᱟ ᱯᱮᱭᱟ᱾ ᱟᱫᱚ ᱨᱤᱞᱥ ᱵᱮᱱᱟᱣ ᱞᱟᱹᱜᱤᱫ ᱫᱚ ᱪᱮᱫ ᱪᱮᱫ ᱠᱨᱟᱭᱴᱮᱨᱤᱭᱟ ᱢᱮᱱᱟᱜᱼᱟ, ᱢᱟᱲᱟᱝ ᱚᱱᱟ ᱛᱚ ᱞᱟᱹᱭ ᱞᱮᱢ᱾ ᱠᱳᱣᱟᱞᱤᱯᱷᱟᱭᱟᱞᱮ ᱪᱮ ᱵᱟᱞᱮ ᱠᱳᱣᱟᱞᱤᱯᱷᱟᱭᱟ? ᱪᱮᱫ ᱞᱮᱠᱟᱱᱟᱜ ᱨᱤᱞᱥ ᱵᱮᱱᱟᱣ ᱦᱩᱭᱩᱜᱼᱟ? ᱛᱤᱱᱟᱹᱜ ᱢᱟᱨᱟᱝ ᱨᱤᱞᱥ ᱵᱮᱱᱟᱣ ᱦᱩᱭᱩᱜᱼᱟ? ᱛᱚ ᱚᱱᱟ ᱛᱷᱤᱢ ᱛᱚ ᱟᱞᱮ ᱞᱟᱹᱭ ᱟᱞᱮ ᱢᱮ᱾ ᱟᱫᱚ ᱟᱵᱚ ᱢᱟᱱᱮ ᱱᱚᱝᱠᱟᱱ ᱠᱟᱛᱷᱟ ᱠᱚ ᱟᱵᱚ ᱥᱤᱨᱟᱹ ᱢᱚᱱᱛᱨᱤ ᱠᱚᱠᱚ ᱢᱮᱱᱟ, ᱡᱟᱦᱟᱸ ᱡᱮ ᱢᱟᱱᱮ ᱪᱮᱫ ᱤᱧ ᱢᱮᱱᱟ, ᱟᱯᱱᱟᱨ ᱞᱮᱠᱟᱱ ᱦᱚᱲ ᱢᱟᱵᱤᱱ ᱴᱷᱤᱠᱟᱹᱭᱟ ᱡᱮ ᱮᱲᱮᱭᱮᱫ ᱵᱚᱱᱟᱭ ᱱᱩᱭ, ᱞᱮᱠᱤᱱ ᱵᱟᱹᱠᱤ ᱦᱚᱲ ᱢᱟᱠᱚ ᱠᱩᱥᱤ ᱡᱚᱝ ᱠᱟᱱᱟ ᱡᱮ ᱦᱮᱢᱟᱱᱛ ᱥᱚᱨᱮᱱᱮ ᱢᱮᱱ ᱫᱟᱲᱮᱭᱟᱜ ᱠᱟᱱᱟ ᱟᱞᱮ, ᱭᱟ ᱟᱵᱤᱱᱟᱜ ᱢᱳᱦᱚᱱ ᱢᱟᱹᱡᱷᱤ ᱢᱮᱱ ᱫᱟᱲᱮᱭᱟᱜ ᱠᱟᱱᱟᱭ ᱱᱚᱝᱠᱟᱱ ᱠᱟᱛᱷᱟ᱾ ᱱᱚᱣᱟ ᱞᱟᱦᱟᱛᱮ ᱚᱠᱚᱭ ᱦᱚᱸ ᱵᱟᱠᱚ ᱢᱮᱱ ᱞᱮᱜᱼᱟ᱾ ᱮᱲᱮ ᱢᱟ ᱮᱲᱮ ᱟᱠᱟᱫ ᱞᱮᱜᱮᱭᱟ, 5 ᱥᱮᱨᱢᱟ ᱮᱲᱮ ᱠᱮᱫ ᱞᱮᱭᱟ, ᱫᱚᱦᱲᱟ ᱱᱤᱛᱚᱜ ᱦᱚᱸ ᱟᱨ ᱟᱡ ᱵᱟᱹᱦᱩ ᱨᱟᱜ ᱨᱟᱜ ᱛᱮ ᱜᱚᱴᱟ ᱢᱮᱫ ᱫᱟᱜ ᱫᱮᱠᱷᱟᱣ ᱠᱟᱛᱮ ᱫᱟᱲᱮ ᱠᱮᱫᱮᱭᱟ᱾ ᱟᱨ ᱪᱮᱫ ᱠᱤᱱ ᱠᱟᱹᱢᱤᱭᱮᱫᱼᱟ ᱱᱤᱛᱚᱜ? ᱢᱟᱨᱟᱝ ᱵᱩᱨᱩ ᱠᱤᱱ ᱟᱹᱠᱷᱨᱤᱧ ᱠᱮᱜᱼᱟ, ᱞᱩᱜᱩ ᱵᱩᱨᱩ ᱠᱤᱱ ᱟᱹᱠᱷᱨᱤᱧ ᱠᱮᱜᱼᱟ, ᱞᱮᱱᱰ ᱵᱮᱝᱠ ᱵᱮᱱᱟᱣ ᱠᱟᱛᱮ ᱡᱮᱛᱮ ᱦᱟᱥᱟ ᱟᱹᱫᱤᱵᱟᱹᱥᱤᱭᱟᱜ ᱠᱤᱱ ᱦᱟᱛᱟᱣ ᱦᱚᱪᱚ ᱠᱮᱫ ᱠᱚᱣᱟ, ᱠᱚᱨᱯᱳᱨᱮᱴ ᱠᱤᱱ ᱮᱢᱟ ᱠᱚ ᱠᱟᱱᱟ᱾ ᱮᱱᱟᱝ ᱠᱚᱨᱯᱳᱨᱮᱴ ᱠᱤᱱ ᱮᱢ ᱴᱷᱤᱠ ᱟᱠᱟᱫ ᱠᱚᱣᱟ, ᱟᱭᱤᱱ ᱵᱮᱱᱟᱣ ᱟᱠᱟᱱᱟ ᱛᱚ᱾ ᱡᱟᱦᱟᱸ ᱨᱮ ᱠᱚᱨᱯᱳᱨᱮᱴ ᱮ ᱤᱪᱪᱷᱟᱭᱟ ᱱᱚᱣᱟ ᱡᱟᱭᱜᱟᱧ ᱠᱩᱥᱤᱭᱟᱜ ᱱᱟ, ᱥᱚᱨᱠᱟᱨ ᱚᱸᱰᱮ ᱯᱷᱳᱨᱥ ᱵᱷᱮᱡᱟ ᱠᱟᱛᱮ ᱠᱷᱟᱹᱞᱤ ᱦᱚᱪᱚ ᱠᱚᱣᱟᱭ᱾ ᱱᱚᱣᱟ ᱟᱭᱤᱱ ᱵᱮᱱᱟᱣ ᱟᱠᱟᱱᱟ᱾ ᱤᱱᱟᱹᱠᱷᱟᱱ ᱮᱱ ᱨᱮᱦᱚᱸ ᱟᱞᱮ ᱡᱷᱟᱲᱠᱷᱚᱸᱰ ᱨᱮᱱ ᱛᱷᱚᱛᱞᱚ ᱚᱯᱷᱤᱥᱟᱨ ᱠᱚ ᱭᱟ ᱤᱱᱴᱮᱞᱮᱠᱪᱩᱣᱟᱞ ᱠᱚ, ᱩᱱᱠᱩ ᱠᱚ ᱡᱟᱹᱯᱤᱫ ᱟᱠᱟᱫ᱾ ᱡᱟᱦᱟᱸᱭ CM ᱟᱹᱫᱤᱵᱟᱹᱥᱤ ᱠᱟᱱᱟᱭ, ᱟᱡ ᱦᱚᱸ, ᱟᱡ ᱜᱮ ᱱᱚᱝᱠᱟᱱᱟᱜ ᱵᱚᱭᱟᱱ ᱵᱟᱡᱤ ᱫᱟᱭ᱾ ᱮᱱᱠᱷᱟᱱ ᱦᱤᱡᱩᱜ ᱠᱟᱱ ᱡᱟᱦᱟᱸ 2025 ᱨᱮᱱᱟᱜ ᱡᱟᱦᱟᱸ ᱦᱟᱸᱜ ᱡᱚᱱᱚᱜᱚᱱᱚᱱᱟ, ᱚᱱᱟᱨᱮ ᱪᱮᱫ ᱵᱚᱫᱞᱟᱣ ᱧᱮᱞᱚᱜᱼᱟ? ᱱᱤᱦᱟᱹᱛᱤ, ᱱᱚᱝᱠᱟᱱ ᱟᱵᱚᱨᱮᱱ ᱥᱤᱨᱟᱹ ᱢᱚᱱᱛᱨᱤ ᱠᱚ ᱛᱟᱦᱮᱱ ᱠᱷᱟᱱ, ᱟᱹᱵᱤᱱ ᱥᱟᱱᱟᱢ ᱡᱮᱛᱮ, ᱟᱹᱵᱤᱱ ᱦᱤᱱᱫᱩ ᱠᱚ ᱚᱞ ᱵᱤᱱᱟ, ᱞᱮᱠᱷᱟ ᱵᱤᱱᱟ ᱠᱚ, ᱟᱹᱵᱤᱱ ᱫᱚ ᱵᱤᱞᱟᱹᱛᱤ ᱞᱮᱠᱟᱱᱤᱡ ᱠᱟᱱᱟ ᱵᱤᱱ᱾ ᱟᱹᱫᱤᱵᱟᱹᱥᱤ ᱫᱚ ᱛᱮᱦᱮᱧ ᱫᱚ ᱵᱤᱞᱟᱹᱛᱤ ᱞᱮᱠᱟ ᱠᱚ ᱩᱭᱦᱟᱹᱨ ᱟᱠᱟᱫ ᱵᱚᱱᱟ, ᱡᱟᱦᱟᱱᱟᱜ ᱩᱛᱩ ᱨᱮᱜᱮ ᱢᱮᱥᱟᱦᱟᱜ ᱢᱮ᱾ ᱢᱟᱱᱮ ᱦᱤᱱᱫᱩ ᱨᱮᱦᱚᱸ ᱞᱮᱠᱷᱟ ᱵᱤᱱᱟᱭ, ᱟᱨ ᱠᱷᱨᱤᱥᱴᱟᱱ ᱨᱮᱦᱚᱸᱭ ᱞᱮᱠᱷᱟ ᱵᱤᱱᱟᱭ, ᱠᱷᱨᱤᱥᱴᱟᱱ ᱨᱮᱦᱚᱸᱭ ᱞᱮᱠᱷᱟ ᱦᱚᱪᱚ ᱢᱮᱭᱟᱭ, ᱟᱨ ᱢᱩᱥᱞᱟᱹ ᱨᱮᱦᱚᱸᱭ ᱞᱮᱠᱷᱟ ᱦᱚᱪᱚ ᱢᱮᱭᱟᱭ᱾ ᱡᱟᱦᱟᱸᱭ ᱡᱟᱦᱟᱸ ᱥᱮᱫ ᱠᱚ ᱠᱚᱢᱚᱜ ᱠᱟᱱᱟ, ᱱᱩᱠᱩ ᱟᱹᱫᱤᱵᱟᱹᱥᱤ ᱞᱮᱠᱷᱟ ᱠᱚᱢᱟ, ᱦᱟᱱᱛᱮ ᱠᱷᱟᱹᱲ ᱠᱚᱢᱟ᱾ ᱪᱮᱫᱟᱜ ᱥᱮ ᱟᱵᱚ ᱢᱟ ᱫᱷᱟᱨᱢᱤᱠ ᱢᱟᱢᱞᱟ ᱨᱮ ᱮᱠᱡᱩᱴᱛᱟ ᱛᱟᱵᱚᱱ ᱵᱟᱹᱱᱩᱜ ᱟᱱᱟ, ᱥᱟᱢᱟᱡᱤᱠ ᱢᱟᱢᱞᱟ ᱨᱮ ᱮᱠᱡᱩᱴᱛᱟ ᱵᱟᱹᱱᱩᱜ ᱛᱟᱵᱚᱱᱟ, ᱪᱮᱫ ᱛᱮᱵᱚᱱ ᱡᱩᱢᱤᱫᱚᱜᱼᱟ? ᱚᱠᱚᱭᱮ ᱨᱚᱲᱟᱭ ᱱᱚᱣᱟ ᱫᱚ? ᱱᱚᱣᱟ ᱪᱷᱟᱲᱟ ᱟᱨ ᱵᱟᱢ ᱠᱟᱹᱢᱤ ᱟᱠᱟᱫ ᱠᱷᱟᱱ ᱥᱚᱨᱠᱟᱨ ᱟᱢᱟᱜ ᱞᱮ ᱜᱤᱨᱟᱹᱣ ᱛᱟᱢᱟ᱾ ᱵᱷᱟᱨᱚᱛ ᱡᱟᱠᱟᱛ ᱨᱮ ᱚᱱᱟ ᱫᱚ ᱢᱤᱫ ᱨᱚᱠᱚᱢ ᱟᱲᱟᱝ ᱫᱚᱨᱠᱟᱨᱚᱜ ᱠᱟᱱᱟ᱾ ᱢᱤᱫ ᱞᱮᱠᱟ ᱦᱩᱱᱟᱹᱝ ᱨᱚᱲ ᱵᱚᱱ ᱨᱚᱲ ᱠᱮᱭᱟ᱾ ᱚᱱᱠᱟ ᱨᱚᱲ ᱚᱠᱟᱨᱮ ᱚᱰᱚᱠᱚᱜ ᱠᱟᱱᱟ? ᱚᱱᱟ ᱵᱟᱝᱜᱟᱞ ᱠᱷᱚᱱ ᱚᱰᱚᱠᱚᱜ ᱠᱟᱱᱟ, ᱚᱱᱛᱮ ᱨᱮ ᱵᱟᱝᱜᱟᱞ ᱨᱮ ᱥᱟᱹᱨᱤ ᱫᱷᱚᱨᱚᱢ, ᱟᱞᱮ ᱡᱷᱟᱲᱠᱷᱚᱸᱰ ᱨᱮ ᱮᱲᱮ ᱫᱷᱚᱨᱚᱢ, ᱟᱯᱮ ᱥᱟᱯᱷᱟ ᱫᱷᱚᱨᱚᱢ, ᱟᱞᱮ ᱚᱡᱽᱨᱟ ᱫᱷᱚᱨᱚᱢ᱾ ᱦᱮᱸ, ᱟᱫᱚ ᱱᱚᱛᱮ ᱨᱮ ᱥᱟᱨᱱᱟ, ᱦᱟᱱᱛᱮ ᱨᱮ ᱟᱯᱮ ᱥᱟᱹᱨᱤ ᱥᱟᱨᱱᱟ, ᱱᱟ ᱵᱟᱝᱜᱟᱞ ᱩᱲᱤᱥᱥᱟ ᱥᱮᱫ ᱨᱮ ᱮᱲᱮ ᱥᱟᱨᱱᱟ᱾ ᱟᱫᱚ ᱟᱵᱚᱨᱮᱱ ᱱᱩᱠᱩ ᱮᱸᱜᱟᱛᱮ ᱫᱷᱚᱨᱚᱢ ᱴᱷᱤᱠᱟᱹᱫᱟᱨ ᱠᱚ ᱱᱚᱝᱠᱟ ᱠᱚ ᱴᱷᱤᱠ ᱟᱠᱟᱫ ᱵᱚᱱᱟ, ᱮᱲᱮ ᱥᱟᱨᱱᱟ, ᱥᱟᱹᱨᱤ ᱥᱟᱨᱱᱟ, ᱥᱟᱯᱷᱟ ᱥᱟᱨᱱᱟ, ᱚᱡᱽᱨᱟ ᱥᱟᱨᱱᱟ᱾ ᱟᱫᱚ ᱱᱩᱠᱩ ᱫᱷᱚᱨᱚᱢ ᱜᱩᱨᱩ ᱠᱚ ᱡᱟᱦᱟᱸᱭ ᱠᱚ ᱵᱮᱱᱟᱣ ᱟᱠᱟᱱᱟ, ᱟᱹᱞᱤᱧ ᱢᱟ ᱢᱤᱢᱤᱫ ᱫᱷᱟᱣ ᱞᱤᱧ ᱩᱭᱦᱟᱹᱨᱟ, ᱡᱮᱛᱮ ᱞᱟᱭᱤᱱ ᱨᱮ ᱛᱤᱸᱜᱩ ᱠᱟᱛᱮ ᱞᱩᱜᱽᱲᱤ ᱚᱪᱚᱜ ᱯᱷᱩᱨᱪᱟᱹ ᱠᱟᱛᱮ ᱫᱟᱞ ᱞᱮᱠᱚ ᱠᱷᱟᱱ ᱴᱷᱤᱠ ᱠᱚ ᱵᱩᱡᱷᱟᱹᱣ ᱧᱟᱢᱟ ᱡᱮ ᱫᱷᱚᱨᱚᱢ ᱚᱠᱟ ᱞᱮᱠᱟ ᱢᱮᱱ ᱦᱩᱭᱩᱜᱼᱟ᱾ ᱱᱩᱠᱩ ᱪᱟᱱᱰᱟᱞ, ᱱᱩᱠᱩ ᱥᱟᱞᱟ ᱵᱮᱢᱟᱱ ᱦᱚᱲ, ᱮᱠ ᱛᱚ ᱫᱷᱚᱨᱚᱢ ᱨᱮᱱᱟᱜ ᱢᱟᱱᱮ ᱵᱟᱢ ᱵᱟᱲᱟᱭᱟᱢ, ᱟᱨ ᱮᱠᱫᱚᱢ ᱡᱤᱫ ᱠᱟᱛᱮ ᱮᱠᱫᱚᱢ ᱱᱚᱣᱟ ᱱᱚᱝᱠᱟ, ᱱᱟ, ᱟᱞᱮ ᱫᱚ ᱱᱚᱣᱟ ᱠᱟᱱᱟᱞᱮ, ᱦᱮᱸ, ᱥᱚᱱᱚᱛ ᱥᱟᱨᱱᱟ ᱠᱟᱱᱟᱞᱮ, ᱦᱮᱸ, ᱵᱷᱟᱹᱜᱤ ᱥᱟᱨᱱᱟ ᱠᱟᱱᱟᱞᱮ᱾ ᱭᱟ, ᱢᱤᱫᱴᱤᱡ ᱜᱮ ᱞᱟᱹᱭᱚᱜ ᱢᱟᱥᱮ ᱡᱟᱦᱟᱱᱟᱜ ᱜᱮ, ᱧᱟᱢ ᱜᱮ ᱟᱹᱣᱨᱤᱢ ᱧᱟᱢᱟ, ᱮᱠᱫᱚᱢ ᱱᱚᱰᱮ ᱚᱠᱚᱭ ᱜᱤᱱᱟᱹᱭ ᱥᱟᱵᱮᱜᱼᱟ, ᱚᱠᱚᱭ ᱵᱟᱹᱴᱤᱭ ᱥᱟᱵᱮᱜᱼᱟ᱾ ᱚᱱᱠᱟ ᱟᱠᱟᱱᱟ ᱛᱟᱵᱚᱱ᱾ ᱟᱫᱚ ᱟᱵᱚᱨᱮᱱ, ᱢᱟᱱᱮ, ᱚᱱᱟ ᱵᱟᱠᱚ ᱢᱮᱱᱟ, ᱤᱭᱟᱹ ᱵᱟᱹᱱᱩᱜ ᱟᱱᱟ, ᱫᱩᱨᱫᱨᱤᱥᱴᱤ ᱵᱟᱹᱱᱩᱜ ᱟᱱᱟ᱾ ᱟᱵᱚᱨᱮᱱ ᱱᱩᱠᱩ ᱡᱟᱦᱟᱸ ᱛᱤᱱᱟᱹᱜ ᱜᱮ ᱥᱳᱥᱟᱞ ᱮᱠᱴᱤᱵᱷᱤᱥᱴ ᱢᱮᱱ ᱵᱤᱱ, ᱭᱟ ᱱᱩᱠᱩ ᱨᱤᱞᱤᱡᱤᱭᱟᱥ ᱮᱠᱴᱤᱵᱷᱤᱥᱴ ᱢᱮᱱ ᱵᱤᱱ, ᱫᱷᱚᱨᱚᱢ ᱨᱮᱱ ᱴᱷᱤᱠᱟᱹᱫᱟᱨ ᱟᱠᱟᱱᱟ ᱠᱚ ᱟᱨ ᱥᱚᱨᱠᱟᱨᱟᱜ ᱱᱩᱠᱩ ᱯᱨᱚᱡᱮᱠᱴ ᱠᱚ ᱟᱹᱜᱩ ᱟᱠᱟᱫ ᱡᱮ ᱟᱯᱮ ᱛᱤᱥ ᱦᱚᱸ ᱟᱞᱚᱯᱮ ᱢᱤᱫᱚᱜᱼᱟ, ᱟᱢ ᱦᱚᱸ ᱢᱮᱱ ᱢᱮ ᱡᱳᱨ ᱛᱮ᱾ ᱟᱫᱚ ᱟᱹᱰᱤ ᱜᱟᱱ ᱢᱮᱱᱟᱜ ᱠᱚᱣᱟ, ᱢᱟᱱᱮ, ᱚᱱᱠᱟᱱ ᱠᱚ, ᱵᱟᱝᱜᱟᱞ ᱨᱮᱦᱚᱸ, ᱡᱷᱟᱲᱠᱷᱚᱸᱰ ᱨᱮᱦᱚᱸ, ᱩᱲᱤᱥᱥᱟ ᱨᱮᱦᱚᱸ ᱵᱟᱠᱚ ᱢᱤᱫ ᱦᱚᱪᱚ ᱟᱹᱵᱤᱱᱟ᱾ ᱩᱱᱤ ᱮᱠᱫᱚᱢ, ᱩᱱᱤ ᱠᱤᱪᱷᱩ ᱜᱟᱱ ᱩᱱᱤ ᱠᱷᱚᱨᱪᱟ ᱩᱨᱪᱟ ᱧᱟᱢᱟᱭ, ᱟᱨ ᱩᱱᱤ ᱟᱡᱟᱜ ᱜᱮ, ᱩᱱᱤ ᱟᱡᱟᱜ ᱵᱟᱠᱚ ᱢᱮᱱᱟ, ᱟᱯᱱᱤ ᱰᱟᱯᱞᱤ ᱟᱯᱱᱤ ᱨᱟᱡᱽ᱾ ᱰᱟᱯᱞᱤ ᱢᱟᱱᱮ ᱱᱟᱦᱟᱜ ᱱᱚᱣᱟ ᱰᱟᱢᱨᱩ᱾ ᱦᱮᱸ, ᱦᱮᱸ᱾ ᱟᱫᱚ ᱩᱱᱤ ᱰᱟᱢᱨᱩ ᱢᱤᱫᱴᱤᱡ ᱠᱚ ᱮᱢ ᱠᱟᱣᱫᱮᱭᱟ, ᱚᱱᱟ ᱰᱟᱢᱨᱩ ᱢᱟᱡᱷᱮ ᱢᱟᱡᱷᱮ ᱨᱩᱭᱟᱭ, ᱟᱡᱟᱜ ᱞᱮᱠᱟ ᱩᱱᱤ ᱦᱚᱸ ᱨᱩᱭᱟ᱾ ᱱᱩᱭ ᱡᱷᱟᱲᱠᱷᱚᱸᱰ ᱨᱤᱱᱤᱡ ᱵᱷᱮᱜᱟᱨᱮ ᱨᱩᱭᱟ, ᱵᱟᱝᱜᱟᱞ ᱨᱤᱱᱤᱡ ᱵᱷᱮᱜᱟᱨᱮ ᱨᱩᱭᱟ, ᱪᱷᱚᱛᱤᱥᱜᱚᱲ ᱨᱤᱱ, ᱟᱱᱫᱷᱨᱟ ᱯᱨᱚᱫᱮᱥ ᱟᱨ ᱛᱮᱞᱟᱝᱜᱟᱱᱟ ᱟᱨ ᱢᱚᱦᱟᱨᱟᱥᱴᱨᱟ, ᱜᱩᱡᱽᱨᱟᱴ, ᱨᱟᱡᱚᱥᱛᱷᱟᱱ ᱨᱤᱱ ᱵᱷᱮᱜᱟᱨ᱾ ᱡᱟᱵ ᱛᱟᱠ ᱵᱟᱠᱚ ᱰᱤᱥᱟᱭᱤᱰᱟ ᱡᱮ ᱫᱷᱚᱨᱚᱢ ᱢᱤᱫᱴᱤᱡ ᱦᱩᱭᱩᱜ ᱫᱚᱨᱠᱟᱨ, ᱟᱹᱫᱤᱵᱟᱹᱥᱤ ᱟᱵᱚ ᱢᱤᱫ ᱨᱚᱠᱚᱢ ᱵᱚᱱ ᱨᱚᱲ ᱫᱚᱨᱠᱟᱨ, ᱟᱵᱚ ᱡᱟᱦᱟᱸ ᱛᱤᱱᱟᱹᱜ ᱜᱮ ᱱᱩᱠᱩ ᱯᱚᱞᱤᱴᱤᱥᱤᱭᱟᱱ ᱢᱮᱱᱟᱜ, ᱱᱩᱠᱩ ᱥᱚᱡᱷᱮ ᱫᱚᱨᱠᱟᱨ᱾ ᱟᱨ ᱵᱚᱛᱚᱨ ᱦᱚᱪᱚᱭᱟᱢ ᱛᱚᱵᱮ ᱛᱚ ᱟᱢᱟᱜ ᱮ ᱠᱟᱹᱢᱤᱭᱟ᱾ ᱡᱮᱢᱚᱱ ᱢᱟᱨᱣᱟᱲᱤ ᱠᱚ ᱟᱨ ᱜᱩᱡᱽᱨᱟᱛᱤ ᱫᱚ ᱵᱟᱠᱚ ᱟᱱᱫᱳᱞᱚᱱᱟ, ᱮᱱ ᱨᱮᱦᱚᱸ ᱩᱱᱠᱩᱣᱟᱜ ᱠᱟᱹᱢᱤ ᱦᱩᱭᱩᱜ ᱠᱟᱱᱟ᱾ ᱪᱮᱫᱟᱜ ᱥᱮ ᱩᱱᱠᱩ ᱴᱷᱮᱱ ᱯᱩᱭᱥᱟᱹ ᱢᱮᱱᱟᱜᱼᱟ᱾ ᱟᱵᱚ ᱴᱷᱮᱱ ᱯᱩᱭᱥᱟᱹ ᱵᱟᱹᱱᱩᱜ ᱟᱱᱟ, ᱡᱟᱱᱵᱚᱞ ᱢᱮᱱᱟᱜᱼᱟ᱾ ᱢᱟᱱᱮ ᱦᱚᱲ ᱵᱚᱱ ᱥᱟᱸᱜᱮᱭᱟ, ᱞᱮᱠᱤᱱ ᱦᱚᱲ ᱵᱚᱱ ᱥᱟᱸᱜᱮᱭᱟ, ᱞᱮᱠᱤᱱ ᱡᱩᱢᱤᱫ ᱵᱟᱹᱱᱩᱜ ᱵᱚᱱᱟ᱾ ᱱᱚᱣᱟ ᱯᱨᱚᱵᱞᱮᱢ ᱠᱷᱟᱹᱛᱤᱨ ᱛᱮ ᱟᱵᱚ ᱫᱚ ᱦᱤᱡᱩᱜ ᱠᱟᱱᱟ ᱡᱚᱱᱜᱚᱱᱱᱟ ᱨᱮ ᱯᱩᱨᱟᱹ ᱠᱚ ᱦᱤᱱᱫᱩ ᱵᱚᱱᱟ, ᱟᱹᱞᱤᱧ ᱱᱚᱝᱠᱟ ᱞᱤᱧ ᱵᱩᱡᱷᱟᱹᱣᱟ᱾ ᱞᱮᱠᱤᱱ ᱟᱞᱜᱟ ᱫᱚ ᱵᱟᱭ ᱟᱞᱜᱟᱜᱼᱟ, ᱪᱮᱫᱟᱜ ᱥᱮ ᱟᱞᱮ ᱢᱮᱱᱟᱜ ᱞᱮᱜᱮᱭᱟ, ᱩᱱᱟᱹᱜ ᱞᱚᱜᱚᱱ ᱵᱟᱞᱮ ᱦᱩᱭ ᱦᱚᱪᱚᱣᱟᱜᱼᱟ᱾ ᱟᱨ ᱡᱟᱦᱟᱸᱭ ᱜᱮ ᱱᱩᱠᱩ ᱠᱚ ᱢᱮᱱ ᱠᱮᱫ ᱮᱲᱮ ᱥᱟᱨᱱᱟ, ᱥᱟᱹᱨᱤ ᱥᱟᱨᱱᱟ, ᱟᱨ ᱥᱟᱯᱷᱟ ᱥᱟᱨᱱᱟ ᱟᱨ ᱚᱡᱽᱨᱟ ᱥᱟᱨᱱᱟ, ᱱᱚᱣᱟ ᱠᱚᱫᱚ ᱵᱟᱭ ᱪᱟᱞᱟᱜᱼᱟ᱾ ᱰᱷᱮᱨ ᱫᱤᱱ ᱰᱨᱟᱢᱟ ᱵᱟᱭ ᱪᱟᱞᱟᱜᱼᱟ᱾ ᱟᱨ ᱢᱤᱫ ᱫᱤᱱ ᱦᱤᱞᱳᱜ ᱦᱩᱭ ᱫᱟᱲᱮᱭᱟᱜᱼᱟ, ᱡᱮᱛᱮ ᱢᱤᱫ ᱴᱷᱮᱱ ᱞᱮ ᱡᱟᱨᱣᱟ ᱠᱟᱛᱮ ᱱᱩᱠᱩ ᱞᱮ ᱢᱮᱛᱟ ᱠᱚᱣᱟ, ᱢᱟ ᱟᱯᱮ ᱰᱤᱥᱟᱭᱤᱰ ᱯᱮ, ᱚᱠᱟ ᱯᱮ ᱢᱮᱱᱮᱜᱼᱟ, ᱚᱠᱟ ᱥᱟᱨᱱᱟ, ᱚᱱᱟ ᱛᱮᱜᱮ ᱞᱮ ᱛᱟᱲᱟᱢᱮᱜᱼᱟ, ᱟᱨ ᱵᱟᱝᱠᱷᱟᱱ ᱦᱟᱸᱜ ᱞᱮ ᱪᱟᱢᱠᱟᱹᱣᱮᱫ ᱯᱮᱭᱟ ᱱᱟᱦᱟᱜ᱾ ᱪᱮᱫᱟᱜ ᱥᱮ ᱱᱩᱠᱩ ᱥᱟᱨᱱᱟ ᱫᱷᱚᱨᱚᱢ ᱜᱩᱨᱩ ᱠᱚ ᱵᱮᱱᱟᱜ ᱠᱟᱱᱟ ᱮᱸᱜᱟᱛᱮ ᱩᱞᱴᱟᱹ ᱥᱤᱫᱷᱟᱹ ᱠᱟᱛᱮ ᱡᱮᱛᱮ ᱯᱩᱨᱟᱹ ᱥᱟᱱᱛᱟᱲ ᱟᱵᱚ ᱢᱟᱱᱣᱟ, ᱟᱵᱚ ᱜᱟᱛᱟᱠ ᱠᱚ ᱵᱷᱤᱱᱟᱹ ᱵᱷᱤᱱᱟᱹ ᱟᱠᱟᱫ ᱵᱚᱱᱟ᱾ ᱵᱟᱝᱜᱟᱞ ᱨᱮᱱ ᱠᱚ ᱵᱷᱤᱱᱟᱹ ᱟᱠᱟᱫ ᱵᱚᱱᱟ, ᱩᱲᱤᱥᱥᱟ ᱨᱮᱱ ᱵᱷᱤᱱᱟᱹ, ᱡᱷᱟᱲᱠᱷᱚᱸᱰ ᱨᱮᱱ ᱵᱷᱤᱱᱟᱹ, ᱢᱟᱱᱮ ᱡᱩᱢᱤᱫ ᱜᱮ ᱵᱟᱠᱚ ᱡᱩᱢᱤᱫ ᱦᱚᱪᱚ ᱟᱵᱚᱱ ᱠᱟᱱᱟ᱾ ᱱᱩᱠᱩ ᱫᱚᱠᱚ ᱫᱟᱞᱟᱞ ᱠᱟᱱᱟ, ᱫᱟᱞᱟᱞ ᱠᱟᱱᱟ ᱠᱚ᱾ ᱮᱠ ᱛᱚ ᱟᱹᱰᱤ ᱡᱤᱞᱤᱧ ᱨᱮᱱᱟᱜ ᱛᱟᱭ ᱤᱭᱟᱹ ᱛᱟᱭ ᱵᱟᱹᱱᱩᱜ ᱟᱱᱟ, ᱠᱚᱱᱥᱮᱯᱴ ᱵᱟᱹᱱᱩᱜ ᱛᱟᱭᱟ᱾ ᱟᱫᱚ ᱱᱚᱣᱟ ᱠᱟᱛᱷᱟ ᱛᱮᱠᱚ ᱟᱸᱴᱚᱜᱼᱟ ᱡᱟᱦᱟᱸᱭ ᱠᱚᱠᱚ ᱧᱮᱞ ᱠᱷᱟᱱ ᱦᱟᱸᱜ ᱟᱹᱞᱤᱧᱟᱜ ᱵᱷᱤᱰᱤᱭᱳ ᱱᱤᱛᱚᱜ, ᱦᱮᱸ, ᱞᱟᱭᱤᱵᱷ ᱮᱜᱼᱟ ᱵᱤᱱ, ᱧᱮᱞ ᱠᱷᱟᱱ ᱦᱟᱸᱜ ᱠᱚ ᱟᱸᱴᱚᱜᱼᱟ ᱠᱚ᱾ ᱟᱹᱞᱤᱧ ᱫᱟᱞᱟᱞ ᱞᱤᱧ ᱢᱮᱛᱟ ᱠᱚ ᱠᱟᱱᱟ, ᱱᱩᱠᱩ ᱫᱚ ᱦᱚ ᱱᱟ ᱦᱚ RSS ᱨᱤᱱ ᱫᱟᱞᱟᱞ ᱠᱟᱱᱟ ᱠᱚ, ᱛᱚᱵᱮ ᱮᱱᱟᱝ ᱵᱟᱠᱚ ᱢᱤᱫ ᱦᱚᱪᱚ ᱟᱵᱚᱱ ᱠᱟᱱᱟ᱾ ᱟᱨ ᱵᱟᱝᱠᱷᱟᱱ ᱫᱚ ᱦᱩᱱᱟᱹᱝ ᱱᱟᱯᱟᱭ ᱡᱩᱫᱤ ᱟᱢᱟᱜ ᱥᱟᱶᱛᱟ ᱥᱚᱢᱟᱡᱽ ᱞᱟᱹᱜᱤᱫ ᱮᱢ ᱩᱭᱦᱟᱹᱨᱮᱜᱼᱟ, ᱤᱱᱟᱹᱠᱷᱟᱱ ᱫᱚ ᱫᱩᱲᱩᱵ ᱧᱟᱯᱟᱢ ᱢᱟ᱾ ᱟᱨ ᱟᱯᱮ ᱥᱟᱱᱟᱢ ᱥᱟᱨᱱᱟ ᱵᱟᱞᱟ ᱜᱩᱨᱩ ᱠᱚ ᱟᱯᱮ ᱧᱟᱯᱟᱢ ᱯᱮ ᱟᱨ ᱢᱤᱫᱴᱷᱮᱱ ᱫᱩᱲᱩᱵ ᱠᱟᱛᱮ ᱞᱟᱹᱭ ᱟᱞᱮ ᱯᱮ, ᱢᱤᱫᱴᱤᱡ ᱜᱮ ᱟᱞᱮ ᱞᱮ ᱴᱷᱟᱹᱣᱠᱟᱹ ᱠᱮᱜᱼᱟ, ᱱᱚᱣᱟ ᱥᱟᱨᱱᱟ ᱵᱚᱱ ᱢᱮᱱᱟ᱾ ᱪᱮᱫᱟᱜ ᱵᱟᱭ ᱜᱟᱱᱚᱜᱼᱟ? ᱩᱱᱠᱩ ᱫᱚᱠᱚ ᱢᱮᱱᱮᱜᱼᱟ ᱦᱤᱱᱫᱩ, ᱦᱤᱱᱫᱤ, ᱦᱤᱱᱫᱩᱥᱛᱟᱱ᱾ ᱥᱟᱞᱟ ᱮᱲᱮᱭᱟᱜ ᱜᱮ ᱨᱚᱲᱮᱜᱼᱟ, ᱞᱮᱠᱤᱱ ᱯᱩᱨᱟᱹ ᱡᱳᱨ ᱛᱮ ᱨᱚᱲᱮᱜᱼᱟ᱾ ᱟᱢ ᱫᱚ ᱚᱠᱟᱨᱮᱢ ᱨᱚᱲᱮᱜᱼᱟ? ᱢᱤᱫᱴᱤᱡ ᱜᱮ ᱪᱮᱫᱟᱜ ᱵᱟᱢ ᱨᱚᱲ ᱫᱟᱲᱮᱭᱟᱜ ᱠᱟᱱᱟ? ᱩᱱᱠᱩ ᱢᱟ ᱵᱷᱮᱜᱟᱨ ᱵᱷᱮᱜᱟᱨ ᱦᱤᱱᱫᱩ ᱢᱟ ᱵᱟᱠᱚ ᱨᱚᱲᱮᱜᱼᱟ, ᱵᱷᱮᱜᱟᱨ ᱵᱷᱮᱜᱟᱨ ᱥᱟᱱᱟᱛᱚᱱ ᱵᱟᱠᱚ ᱨᱚᱲᱮᱜᱼᱟ᱾ ᱩᱱᱠᱩ ᱮᱲᱮ ᱜᱮ ᱵᱷᱟᱞᱮ ᱠᱚ ᱠᱟᱹᱢᱤ ᱠᱟᱱ, ᱞᱮᱠᱤᱱ ᱡᱳᱨ ᱛᱮᱠᱚ ᱠᱟᱹᱢᱤ ᱠᱟᱱᱟ, ᱢᱤᱫ ᱜᱮᱠᱚ ᱠᱟᱹᱢᱤ ᱠᱟᱱᱟ᱾ ᱞᱮᱠᱤᱱ ᱟᱵᱚ ᱥᱟᱹᱨᱤ ᱦᱚᱲ, ᱡᱟᱦᱟᱸᱭ ᱥᱟᱯᱷᱟ ᱦᱚᱲ, ᱯᱨᱚᱛᱷᱚᱢ ᱦᱚᱲ, ᱱᱚᱰᱮᱱ ᱠᱚ ᱢᱟᱹᱞᱤᱠ ᱦᱚᱲ, ᱟᱵᱚ ᱜᱮ ᱦᱟᱹᱴᱤᱧ ᱟᱠᱟᱱᱟ ᱵᱚᱱ ᱦᱤᱴᱟᱹᱝ ᱡᱟᱲᱟᱝ᱾ ᱤᱱᱟᱹᱠᱷᱟᱱ ᱚᱠᱟ ᱠᱷᱚᱱᱮᱢ ᱫᱟᱲᱮᱭᱟᱜᱼᱟ? ᱫᱤᱥᱚᱢ ᱟᱢᱟᱜ, ᱡᱟᱭᱜᱟ ᱟᱢᱟᱜ, ᱡᱮᱛᱮᱭᱟᱜ ᱥᱚᱢᱯᱚᱛᱛᱤ ᱟᱢᱟᱜ, ᱮᱱ ᱨᱮᱦᱚᱸ ᱟᱢ ᱫᱚ ᱨᱮᱸᱜᱮᱡ ᱟᱨ ᱠᱚᱠᱚᱭ ᱦᱚᱲ᱾ ᱱᱚᱝᱠᱟ ᱟᱠᱟᱱᱟ ᱵᱚᱱ᱾